ᱟᱯᱮ ᱯᱮ ᱧᱮᱞ ᱫᱟᱲᱮᱭᱟᱜ ᱛᱟᱦᱮᱱᱟ ᱵᱷᱩᱵᱽᱱᱮᱥᱚᱨ ᱨᱮᱭᱟᱜ ᱞᱚᱭᱟᱨ PMG ᱨᱮ ᱟᱵᱚ ᱦᱚ ᱦᱟᱭᱟᱢ ᱞᱟᱹᱜᱤᱫ ᱡᱳᱨᱫᱟᱨ ᱯᱨᱚᱫᱚᱨᱥᱚᱱ, ᱫᱷᱟᱨᱱᱟ ᱯᱨᱚᱫᱚᱨᱥᱚᱱ ᱪᱟᱹᱞᱩ ᱟᱠᱟᱱᱟ᱾ ᱛᱟᱢᱟᱢ ᱦᱚᱲ ᱠᱚ ᱦᱤᱡᱩᱜ ᱠᱟᱱᱟ, ᱦᱟᱡᱟᱨ ᱦᱟᱡᱟᱨ ᱦᱚᱲ ᱠᱚ ᱦᱤᱡᱩᱜ ᱠᱟᱱᱟ᱾ ᱟᱯᱮ ᱯᱮ ᱧᱮᱞ ᱫᱟᱲᱮᱭᱟᱜ ᱠᱟᱱᱟ᱾ ᱢᱤᱫᱴᱟᱝ ᱜᱮ ᱰᱤᱢᱟᱱᱰ ᱛᱟᱦᱮᱱ ᱛᱟᱦᱮᱱᱟ ᱫᱚ ᱟᱵᱚ ᱦᱚ ᱦᱟᱭᱟᱢ ᱢᱮᱱᱫᱚ ᱦᱚ ᱵᱷᱟᱥᱟ ᱚᱥᱴᱚᱢ ᱚᱱᱩᱥᱩᱪᱤ ᱨᱮ ᱥᱟᱢᱤᱞᱚᱜ ᱞᱟᱹᱜᱤᱫ, ᱚᱥᱴᱚᱢ ᱚᱱᱩᱥᱩᱪᱤ ᱨᱮ ᱥᱟᱢᱤᱞᱚᱜ ᱞᱟᱹᱜᱤᱫ᱾ ᱱᱮᱱᱟ ᱞᱟᱹᱜᱤᱫ ᱱᱮᱱ ᱵᱷᱩᱵᱽᱱᱮᱥᱚᱨ ᱨᱮ ᱱᱮᱱ ᱫᱷᱟᱨᱱᱟ ᱯᱨᱚᱫᱚᱨᱥᱚᱱ ᱢᱮᱥᱟ ᱠᱟᱛᱮ ᱵᱟᱨ ᱫᱷᱟᱣ ᱦᱩᱭᱮᱱ ᱜᱮᱭᱟ᱾ ᱱᱮᱱ ᱵᱟᱨ ᱫᱷᱟᱣ ᱫᱷᱟᱨᱱᱟ ᱯᱨᱚᱫᱚᱨᱥᱚᱱ ᱠᱚ ᱯᱨᱚᱫᱚᱨᱥᱚᱱ ᱪᱤᱠᱟ ᱠᱮᱫ ᱜᱮᱭᱟ᱾ ᱟᱫᱚ ᱟᱵᱚ ᱱᱮᱛᱟᱨ ᱜᱮ ᱢᱮᱱᱟᱜ ᱵᱚ ᱧᱮᱞ ᱫᱟᱲᱮᱭᱟᱜ ᱠᱟᱱᱟ ᱯᱮ, ᱱᱮᱯᱟᱨ ᱨᱮ ᱦᱚᱲ ᱠᱚ ᱫᱩᱵᱮ ᱠᱟᱱᱟ᱾ ᱟᱫᱚ ᱫᱩᱵᱮ ᱠᱟᱱᱟ ᱠᱚ ᱯᱩᱨᱟᱹ ᱡᱳᱨᱫᱟᱨ ᱯᱨᱚᱫᱚᱨᱥᱚᱱ, ᱞᱟᱠᱷ ᱦᱟᱡᱟᱨ ᱦᱟᱡᱟᱨ ᱥᱚᱝᱠᱷᱟ ᱨᱮ ᱦᱚᱲ ᱠᱚ ᱦᱤᱡᱩᱜ ᱠᱟᱱᱟ᱾ ᱟᱵᱚ ᱡᱟᱡᱽᱢᱤᱱ ᱵᱚ ᱠᱨᱤᱴᱤᱥᱟᱭᱤᱡᱽ ᱛᱟᱦᱮᱱ ᱨᱮᱭᱟᱜ ᱥᱚᱨᱠᱟᱨ, ᱢᱮᱱᱫᱚ ᱱᱮᱱ ᱥᱴᱮᱡᱽ ᱨᱮ ᱡᱟᱦᱟᱸ ᱞᱮᱠᱟ ᱠᱚ ᱠᱨᱤᱴᱤᱥᱟᱭᱤᱡᱽ ᱠᱟᱱᱟ, ᱚᱱᱟ ᱢᱟ ᱵᱷᱚᱭᱚᱝᱠᱚᱨ ᱠᱨᱤᱴᱤᱥᱟᱭᱤᱡᱽ᱾ ᱟᱵᱚ ᱞᱚᱜ ᱛᱮ ᱚᱱᱟ ᱟᱱᱫᱳᱞᱚᱱ ᱨᱮ ᱱᱮᱛᱟ ᱢᱮᱱᱟᱜ ᱠᱚᱣᱟ ᱟᱵᱚ ᱡᱟᱭᱜᱟ ᱨᱮ᱾ ᱟᱪᱪᱷᱟ ᱜᱚᱢᱠᱮ, ᱟᱹᱵᱤᱱᱟᱜ ᱩᱯᱨᱩᱢ ᱵᱤᱱ ᱢᱮᱱ ᱫᱟᱲᱮᱭᱟᱜᱼᱟ? ᱟᱹᱞᱤᱧ ᱫᱚ ᱞᱚᱠᱷᱢᱤᱫᱷᱚᱨ ᱥᱤᱝ ᱛᱤᱭᱩ, ᱱᱚᱣᱟ ᱫᱚ ᱥᱚᱨᱵᱚ ᱵᱷᱟᱨᱚᱛᱤᱭᱚ ᱦᱚ ᱵᱷᱟᱥᱟ ᱠᱨᱤᱭᱟᱱᱩᱥᱴᱷᱟᱱ ᱠᱚᱢᱤᱴᱤ ᱨᱮᱱ ᱩᱯᱚᱫᱮᱥᱴᱟ ᱢᱮᱱᱟᱜ ᱞᱤᱧᱟ᱾ ᱟᱪᱪᱷᱟ, ᱱᱮᱱ ᱫᱚᱨᱟ ᱞᱚ ᱵᱟᱨ ᱫᱷᱟᱣ ᱱᱮᱱ ᱫᱟ ᱯᱨᱚᱫᱚᱨᱥᱚᱱ ᱦᱚᱸ ᱵᱟᱥᱤᱠᱟᱭᱱᱟ ᱳᱰᱤᱥᱟ ᱨᱮ᱾ ᱤᱭᱟ, ᱵᱤᱴᱟᱱ ᱟᱵᱚ ᱵᱷᱩᱵᱽᱱᱮᱥᱚᱨ ᱠᱚᱞ ᱫᱚ ᱵᱟᱨ ᱫᱷᱟᱣ, ᱢᱮᱱᱫᱚ ᱮᱱ ᱟᱭᱟᱨᱮ ᱛᱮᱨᱮᱭᱚ ᱮᱥᱩ ᱫᱟᱣ ᱱᱮᱱᱛᱟᱨ ᱨᱮ ᱦᱩᱰᱤᱧ ᱢᱟᱨᱟᱝ ᱯᱨᱚᱫᱚᱨᱥᱚᱱ ᱦᱚᱵᱟ ᱟᱠᱟᱱᱟ᱾ ᱤᱱᱟᱹ ᱞᱟᱹᱭᱛᱮ ᱵᱷᱩᱵᱽᱱᱮᱥᱚᱨ ᱨᱮᱱ ᱱᱮᱛᱟ ᱢᱚᱱᱛᱨᱤ ᱠᱚ ᱞᱚ ᱮᱥᱩ ᱫᱟᱣ ᱡᱟᱜᱟᱨ ᱪᱟᱯᱟᱜᱟᱨ ᱦᱚᱵᱟ ᱟᱠᱟᱱᱟ ᱟᱞᱮᱭᱟᱜ ᱫᱟᱹᱵᱤ ᱤᱫᱤ ᱠᱟᱛᱮ ᱫᱚ᱾ ᱢᱮᱱᱫᱚ ᱮᱥᱩ ᱫᱩᱠᱩ ᱨᱮᱭᱟᱜ ᱠᱟᱡᱤ, ᱮᱥᱩ ᱫᱩᱠᱩ ᱠᱮ ᱛᱟᱞᱮ ᱠᱟᱡᱤ ᱛᱮᱱᱮ ᱡᱮ ᱱᱤᱢᱤᱱ ᱥᱚᱝᱠᱷᱭᱟ ᱨᱮ ᱢᱮᱱᱟᱜ ᱨᱮ ᱞᱮᱭᱚ, ᱱᱤᱢᱤᱱ ᱢᱟᱨᱟᱝ ᱫᱩᱠᱩ ᱛᱟᱞᱮ ᱤᱢᱤᱱ ᱫᱟᱣ ᱞᱮ ᱦᱟᱹᱨᱤ ᱜᱩᱣᱟᱨᱤ ᱛᱮᱱ ᱨᱮᱭᱚ ᱱᱮᱱ ᱥᱚᱨᱠᱟᱨ ᱠᱚ ᱟᱞᱮᱭᱟᱜ ᱠᱟᱡᱤ ᱠᱟᱠᱚ ᱟᱭᱩᱢ ᱛᱮ᱾ ᱛᱤᱥᱤᱝ ᱮᱥᱩ ᱞᱟᱞᱤ ᱛᱮ 10,000 ᱞᱮᱠᱟ ᱦᱚ ᱠᱚ ᱦᱚ ᱵᱷᱟᱥᱟ ᱠᱟᱡᱤ ᱛᱮᱱ ᱠᱚ ᱟᱠᱚᱣᱟᱜ ᱠᱷᱚᱨᱪᱟ ᱛᱮ, ᱟᱠᱚᱣᱟᱜ ᱯᱮ ᱛᱮ, ᱟᱠᱚᱣᱟᱜ ᱨᱟᱥ ᱛᱮ ᱱᱤᱱᱛᱟ ᱠᱚ ᱵᱤᱴᱟ ᱟᱠᱟᱱᱟ᱾ ᱱᱤᱱᱟᱹ ᱜᱮ ᱮᱥᱩ ᱢᱟᱨᱟᱝ ᱥᱚᱱᱫᱮᱥ ᱛᱟᱱᱟ ᱥᱚᱨᱠᱟᱨ ᱛᱟ, ᱱᱤᱱᱟᱹ ᱜᱮᱞᱮ ᱮᱢᱟᱭ ᱛᱮᱱᱮ᱾ ᱡᱩᱫᱤ ᱥᱚᱨᱠᱟᱨ ᱟᱞᱮᱭᱟᱜ ᱠᱟᱡᱤ ᱠᱟᱭ ᱟᱭᱩᱢᱮ, ᱦᱚ ᱥᱚᱢᱟᱡᱽ ᱨᱮᱭᱟᱜ ᱫᱟᱹᱵᱤ ᱚᱱᱟ ᱫᱮᱠᱷᱟᱭᱟ, ᱮᱱ ᱨᱮᱫᱚ ᱦᱩᱡᱩᱜ ᱛᱮᱱ ᱫᱤᱱ ᱨᱮ ᱥᱮᱱᱚᱭᱟᱱ ᱥᱚᱨᱠᱟᱨ ᱪᱤᱞᱤ ᱠᱮᱞᱮ ᱵᱚᱫᱚᱞ ᱠᱤᱭᱮ, ᱮᱱ ᱞᱮᱠᱟ ᱜᱮ ᱱᱮᱱ ᱥᱚᱨᱠᱟᱨ ᱦᱚᱸᱞᱮ ᱵᱚᱫᱚᱞᱤᱭᱮ, ᱱᱮᱱ ᱥᱚᱱᱫᱮᱥ ᱜᱮ ᱟᱞᱮ ᱥᱚᱨᱠᱟᱨ ᱛᱟᱨᱮ ᱮᱢ ᱥᱟᱱᱟᱝ ᱞᱮ ᱠᱟᱱᱟ᱾ ᱤᱭᱟ, ᱴᱨᱟᱭᱵᱟᱞ ᱮᱰᱵᱟᱭᱡᱟᱨᱤ ᱠᱟᱣᱩᱱᱥᱤᱞ ᱨᱮᱭᱟᱜ ᱥᱩᱯᱟᱨᱤᱥ ᱦᱤᱥᱟᱹᱵ ᱛᱮ ᱪᱮᱛᱟᱱ ᱯᱟᱦᱴᱟ ᱛᱮᱫᱚ ᱠᱚ ᱠᱩᱞᱮ ᱛᱟᱱᱟ 8 ᱥᱤᱰᱩᱞ ᱞᱟᱹᱜᱤᱫ ᱫᱚ, ᱢᱮᱱᱫᱚ ᱚᱠᱚᱱᱟ ᱨᱟᱡᱽ ᱥᱚᱨᱠᱟᱨ ᱱᱤᱱᱛᱟ ᱨᱮ ᱵᱟᱭ ᱫᱟᱹᱭᱮ᱾ ᱦᱚ ᱵᱷᱟᱥᱟ ᱫᱤᱛᱤᱭᱚ ᱨᱟᱡᱽ ᱵᱷᱟᱥᱟ ᱫᱚ ᱨᱟᱡᱽ ᱥᱚᱨᱠᱟᱨ ᱜᱷᱳᱥᱚᱱᱟᱭᱟ᱾ ᱳᱰᱤᱥᱟ ᱵᱷᱟᱥᱟ ᱟᱭᱤᱱ 1956 ᱪᱤᱸᱜᱮᱫ ᱤᱱᱟᱨᱮ ᱥᱚᱝᱥᱳᱫᱷᱚᱱ ᱠᱮᱛᱮ ᱠᱟᱡᱤ ᱫᱟᱹᱭᱮ ᱡᱮ ᱦᱚ ᱵᱷᱟᱥᱟ ᱦᱚᱸ ᱨᱟᱡᱽ ᱵᱷᱟᱥᱟ ᱨᱮ ᱢᱟᱱᱭᱚᱛᱟ ᱧᱟᱢ ᱠᱮᱫᱟ ᱢᱮᱱᱛᱮ᱾ ᱤᱱᱟᱹ ᱥᱚᱝᱵᱤᱫᱷᱟᱱ ᱨᱮ ᱢᱮᱱᱟᱜ ᱡᱮ ᱨᱟᱥᱴᱨᱚᱯᱚᱛᱤ ᱥᱟᱱᱟᱝ ᱨᱮᱫᱚ ᱨᱟᱡᱽ ᱥᱚᱨᱠᱟᱨ ᱠᱚᱣᱟᱜ ᱥᱩᱯᱟᱨᱤᱥ ᱦᱤᱥᱟᱹᱵ ᱛᱮ ᱟᱡ ᱮ ᱢᱤᱭᱟᱱ ᱵᱷᱟᱥᱟ ᱮᱱᱴᱟᱭᱟᱨ ᱨᱟᱡᱽ ᱨᱮ ᱯᱟᱱᱛᱮ ᱨᱮ ᱨᱟᱡᱽ ᱨᱮᱭᱟᱜ ᱛᱟᱨᱟ ᱠᱩᱴᱤ ᱯᱮ ᱨᱮ ᱤᱱᱟᱹ ᱥᱚᱨᱠᱟᱨᱤ ᱵᱷᱟᱥᱟ ᱢᱮᱱᱛᱮ ᱜᱷᱳᱥᱚᱱᱟ ᱫᱟᱭᱮ᱾ ᱤᱱᱟᱹ ᱥᱟᱝᱵᱤᱫᱷᱟᱱᱤᱠ ᱵᱮᱵᱚᱥᱛᱷᱟ ᱢᱮᱱᱟᱜᱼᱟ᱾ ᱚᱸᱰᱮ ᱧᱮᱞ ᱟᱵᱚ ᱡᱷᱟᱲᱠᱷᱚᱸᱰ ᱨᱮ, ᱛᱨᱤᱯᱩᱨᱟ ᱨᱮ, ᱢᱮᱜᱷᱟᱞᱚᱭ ᱨᱮ, ᱜᱳᱣᱟ ᱨᱮ, ᱮᱥᱩ ᱯᱩᱨᱮ ᱨᱟᱡᱽ ᱨᱮ ᱤᱱᱠᱟ ᱢᱤᱭᱟᱱ ᱢᱮᱡᱚᱨ ᱵᱷᱟᱥᱟ ᱞᱚᱛᱮ ᱚᱸᱰᱮ ᱮᱴᱟᱜ ᱵᱷᱟᱥᱟ ᱠᱚ ᱤᱱᱛᱟᱨᱮ ᱨᱟᱡᱽ ᱵᱷᱟᱥᱟ ᱨᱮᱭᱟᱜ ᱢᱟᱱᱱᱚᱛᱟ ᱧᱟᱢ ᱟᱠᱟᱫᱟᱭ᱾ ᱮᱱᱫᱚ ᱳᱰᱤᱥᱟ ᱨᱮ ᱱᱤᱢᱤᱱ ᱥᱟᱸᱜᱤ ᱦᱚ ᱵᱷᱟᱥᱟ ᱠᱟᱡᱤ ᱛᱮᱱ ᱠᱚ ᱥᱮ ᱥᱟᱱᱛᱟᱲᱤ ᱵᱷᱟᱥᱟ ᱠᱟᱡᱤ ᱛᱮᱱ ᱠᱚ ᱚᱸᱰᱮ ᱮᱴᱟᱜ ᱠᱚ ᱢᱮᱱᱟᱜ ᱠᱚᱣᱟ, ᱥᱟᱵᱮᱱ ᱠᱚᱜᱮ ᱫᱤᱛᱤᱭᱚ ᱨᱟᱡᱽ ᱵᱷᱟᱥᱟ ᱨᱮᱭᱟᱜ ᱢᱟᱱᱱᱚᱛᱟᱭ ᱮᱢᱟ ᱠᱚ ᱫᱚᱨᱠᱟᱨ ᱢᱮᱱᱛᱮ ᱟᱞᱮᱭᱟᱜ ᱫᱟᱹᱵᱤ ᱢᱮᱱᱟᱜᱼᱟ᱾ ᱟᱪᱪᱷᱟ, ᱱᱮᱱᱟ ᱢᱟ ᱢᱤᱫᱴᱟᱝ ᱯᱨᱚᱫᱚᱨᱥᱚᱱ ᱦᱚᱵᱟᱣ ᱛᱟᱱᱟ, ᱨᱟᱞᱤ ᱦᱚᱵᱟᱣ ᱛᱟᱱᱟ, ᱫᱤᱞᱞᱤ ᱨᱮ ᱯᱨᱚᱫᱚᱨᱥᱚᱱ ᱦᱚᱵᱟᱣ ᱛᱟᱱᱟ᱾ ᱟᱪᱪᱷᱟ, ᱵᱷᱤᱛᱟᱹᱨ ᱵᱷᱤᱛᱟᱹᱨ ᱛᱮ ᱢᱟᱱᱮ ᱥᱚᱨᱠᱟᱨᱤ ᱚᱫᱷᱤᱠᱟᱨᱤ ᱞᱚ ᱪᱮ ᱢᱚᱱᱛᱨᱤ ᱠᱚ ᱞᱚ ᱡᱟᱜᱟᱨ ᱦᱚᱵᱟᱣ ᱛᱟᱱᱟ ᱪᱤᱠᱟ ᱜᱮ ᱢᱤᱫᱴᱟᱝ ᱫᱚ ᱢᱟᱱᱮ ᱚᱥᱴᱚᱢ ᱚᱱᱩᱥᱩᱪᱤ ᱨᱮ ᱥᱟᱢᱤᱞ ᱞᱟᱹᱜᱤᱫ? ᱡᱟᱜᱟᱨ ᱫᱚ ᱦᱚᱵᱟᱣ ᱛᱟᱱ ᱜᱮᱭᱟ᱾ ᱰᱤᱯᱞᱳᱢᱮᱴᱤᱠ ᱰᱤᱯᱞᱳᱢᱮᱴᱤᱠ ᱣᱮ ᱛᱮᱫᱚ ᱠᱟᱦᱟ ᱜᱮ ᱥᱤᱫᱷᱮ ᱥᱤᱫᱷᱮ ᱜᱮ ᱟᱞᱮ ᱫᱚᱞᱮ ᱰᱤᱢᱟᱱᱰ ᱛᱟᱱᱟ, ᱟᱞᱮ ᱞᱚ ᱡᱟᱜᱟᱨ ᱯᱮ, ᱟᱞᱮᱭᱟᱜ ᱫᱩᱠᱩ ᱟᱭᱩᱢᱮ ᱯᱮ᱾ ᱢᱩᱠᱷᱭᱚᱢᱚᱱᱛᱨᱤ ᱛᱟᱹᱠᱤᱱ ᱞᱚ ᱡᱟᱜᱟᱨ ᱦᱚᱵᱟ ᱟᱠᱟᱱᱟ, ᱵᱤᱵᱷᱟᱜᱤᱭᱚ ᱢᱚᱱᱛᱨᱤ ᱠᱚ ᱞᱚ ᱦᱚᱵᱟ ᱟᱠᱟᱱᱟ, ᱥᱮᱠᱨᱮᱴᱟᱨᱤ ᱠᱚ ᱞᱚ ᱦᱚᱵᱟ ᱟᱠᱟᱱᱟ᱾ ᱮᱱ ᱨᱮᱦᱚᱸ ᱜᱮ ᱟᱵᱮᱱ ᱱᱮᱞᱮᱵᱮᱱ ᱢᱟᱞᱴᱤᱞᱤᱝᱜᱩᱣᱟᱞ ᱮᱡᱩᱠᱮᱥᱚᱱ ᱨᱮ 2014 ᱵᱟᱫ ᱠᱳᱭ ᱯᱳᱥᱴᱤᱝ ᱠᱟ ᱦᱚᱵᱟ ᱟᱠᱟᱱᱟ᱾ ᱮᱥᱩ ᱯᱩᱨᱮ ᱥᱠᱩᱞ ᱢᱮᱱᱟᱜ, ᱚᱠᱚᱱ ᱛᱟᱨᱮ 80%, 70% ᱛᱮ ᱞᱟ ᱢᱤᱭᱟᱱ ᱵᱷᱟᱥᱟ ᱠᱟᱡᱤ ᱛᱮᱱ ᱠᱚ ᱢᱮᱱᱟᱜ ᱠᱚᱣᱟ᱾ ᱦᱚ ᱨᱮᱦᱚᱸ, ᱥᱟᱱᱛᱟᱲ ᱨᱮᱦᱚᱸ, ᱠᱩᱭ ᱨᱮᱦᱚᱸ, ᱪᱟᱸᱰᱚ ᱮᱴᱟᱜ ᱵᱷᱟᱥᱟ ᱠᱚᱨᱮ ᱦᱚᱸ᱾ ᱤᱱᱛᱟ ᱨᱮ ᱦᱚᱱ ᱠᱚ ᱠᱟᱠᱚ ᱥᱚᱢᱡᱷᱟᱣ ᱛᱟᱱᱟ ᱟᱠᱚᱣᱟᱜ, ᱚᱸᱰᱮ ᱠᱚ ᱯᱟᱲᱦᱟᱣ ᱠᱚ ᱛᱟᱱᱟ ᱥᱠᱩᱞ ᱨᱮ, ᱠᱟᱠᱚ ᱥᱚᱢᱡᱷᱟᱣ ᱛᱟᱱᱟ, ᱚᱞ ᱯᱟᱲᱦᱟᱣ ᱨᱮᱠᱚ ᱪᱟᱱᱟᱵᱚ ᱛᱟᱱᱟ᱾ ᱤᱱᱟᱹ ᱢᱮᱱᱛᱮ ᱢᱟᱞᱴᱤᱞᱤᱝᱜᱩᱣᱟᱞ ᱮᱡᱩᱠᱮᱥᱚᱱ ᱵᱮᱵᱚᱥᱛᱷᱟ ᱥᱟᱵᱮᱱ ᱤᱱᱠᱟᱱ ᱥᱠᱩᱞ ᱠᱚᱨᱮ ᱞᱟᱹᱜᱩ ᱠᱚ ᱢᱮᱱᱛᱮ ᱞᱮ ᱫᱟᱹᱵᱤ ᱦᱚᱪᱚ ᱠᱟᱫᱟ᱾ ᱤᱱᱟᱹ ᱚᱠᱟ ᱦᱚᱵᱟ ᱟᱠᱟᱱᱟ᱾ ᱮᱱ ᱞᱮᱠᱟ ᱚᱝᱜᱚᱱᱵᱟᱲᱤ ᱨᱮ, ᱯᱨᱤ ᱯᱨᱟᱭᱢᱟᱨᱤ ᱥᱠᱩᱞ ᱨᱮ ᱠᱚ ᱠᱟᱡᱤ ᱛᱟᱱᱟ ᱡᱮ ᱯᱨᱤ ᱯᱨᱟᱭᱢᱟᱨᱤ ᱮᱡᱩᱠᱮᱥᱚᱱ ᱨᱮ ᱟᱹᱫᱤᱵᱟᱹᱥᱤ ᱵᱷᱟᱥᱟ ᱠᱚᱛᱮ ᱯᱟᱲᱦᱟᱣ ᱦᱚᱵᱟ ᱫᱚᱨᱠᱟᱨ᱾ ᱪᱮᱫᱟᱜ ᱪᱤ ᱢᱤᱫᱚ ᱦᱚᱱ ᱚᱲᱟᱜ ᱨᱮᱫᱚ ᱦᱚ ᱛᱮ ᱠᱟᱡᱤ ᱛᱮᱱᱮ, ᱥᱟᱱᱛᱟᱲ ᱛᱮ ᱠᱟᱡᱤ ᱛᱮᱱᱮ᱾ ᱤᱱᱤ ᱡᱩᱫᱤ ᱥᱟᱰᱮᱱᱞᱤ ᱦᱩᱡᱩᱜ ᱩᱛᱟᱹᱨ ᱥᱮ ᱚᱝᱜᱚᱱᱵᱟᱲᱤ ᱨᱮ ᱩᱲᱤᱭᱟ ᱛᱮᱢ ᱠᱟᱡᱤ, ᱩᱲᱤᱭᱟ ᱛᱮᱢ ᱯᱟᱲᱦᱟᱣ, ᱠᱟᱭ ᱥᱚᱢᱡᱷᱟᱣ? ᱤᱱᱟᱹ ᱢᱮᱱᱛᱮ ᱚᱝᱜᱚᱱᱵᱟᱲᱤ ᱞᱮᱵᱮᱞ ᱨᱮ ᱤᱱᱟᱹ ᱦᱚᱵᱟᱣ ᱠᱟ, ᱢᱟᱞᱴᱤᱞᱤᱝᱜᱩᱣᱟᱞ ᱵᱮᱥᱤᱥ ᱨᱮ ᱯᱷᱟᱭᱤᱴ ᱦᱚᱵᱟᱣ ᱠᱟ ᱢᱮᱱᱛᱮ ᱥᱚᱨᱠᱟᱨ ᱱᱤᱭᱚᱢ ᱢᱮᱱᱟᱜ, ᱱᱮᱥᱱᱟᱞ ᱮᱡᱩᱠᱮᱥᱚᱱ ᱯᱚᱞᱤᱥᱤ ᱨᱮ ᱢᱮᱱᱟᱜ, ᱢᱟᱱᱮ ᱮᱱᱠᱟ ᱮᱥᱩ ᱯᱩᱨᱮ FLN ᱨᱮ ᱢᱮᱱᱟᱜ, ᱯᱷᱟᱣᱩᱱᱰᱮᱥᱚᱱ ᱮᱱᱰ ᱱᱤᱭᱩᱢᱮᱨᱮᱥᱤ ᱞᱤᱴᱟᱨᱮᱥᱤ ᱯᱨᱳᱜᱨᱟᱢ ᱨᱮ ᱢᱮᱱᱟᱜ, ᱢᱮᱱᱫᱚ ᱳᱰᱤᱥᱟ ᱨᱮ ᱥᱚᱨᱠᱟᱨ ᱛᱟᱨᱮ ᱠᱳᱭ ᱠᱞᱟᱨᱤᱴᱤ ᱵᱟᱹᱱᱩᱜᱼᱟ᱾ ᱥᱚᱨᱠᱟᱨ ᱪᱤᱱᱟ ᱪᱤᱠᱟᱹ ᱛᱟᱱᱟ, ᱪᱤᱱᱟ ᱥᱟᱱᱟᱝ ᱛᱟᱱᱟ, ᱤᱱᱟᱹ ᱨᱮᱭᱟᱜ ᱠᱳᱭ ᱦᱤᱥᱟᱹᱵ ᱵᱟᱹᱱᱩᱜᱼᱟ᱾ ᱳᱰᱤᱥᱟ ᱨᱮ ᱳᱰᱤᱭᱟ ᱵᱷᱟᱥᱟ ᱵᱤᱥᱥᱚᱵᱤᱫᱽᱫᱟᱞᱚᱭ ᱦᱚᱵᱟᱣ ᱛᱟᱱᱟ, ᱢᱮᱱᱫᱚ ᱟᱹᱫᱤᱵᱟᱹᱥᱤ ᱵᱷᱟᱥᱟ ᱠᱚᱫᱚ ᱪᱤᱱᱟ? ᱱᱤᱢᱤᱱ ᱥᱚᱝᱠᱷᱟ ᱨᱮ ᱢᱮᱱᱟᱜ ᱠᱚᱣᱟ᱾ ᱟᱹᱫᱤᱵᱟᱹᱥᱤ ᱵᱷᱟᱥᱟ ᱠᱚᱣᱟᱜ ᱞᱚ ᱫᱚ ᱚᱵᱚᱦᱮᱲᱟ ᱪᱮᱫᱟᱜ ᱨᱮᱭᱟᱜ? ᱥᱟᱦᱤᱛᱛᱚ ᱮᱠᱟᱰᱮᱢᱤ ᱢᱮᱱᱟᱜᱼᱟ, ᱳᱰᱤᱭᱟ ᱵᱷᱟᱥᱟ ᱮᱠᱟᱰᱮᱢᱤ ᱢᱮᱱᱟᱜᱼᱟ, ᱟᱹᱫᱤᱵᱟᱹᱥᱤ ᱵᱷᱟᱥᱟ ᱮᱠᱟᱰᱮᱢᱤ ᱫᱚ ᱚᱠᱚᱱᱟ ᱱᱤᱭᱟᱹ? ᱮᱱᱮ ᱮᱱᱮ ᱠᱚᱜᱮ ᱟᱞᱮ ᱦᱚ ᱥᱚᱢᱟᱡᱽ ᱯᱟᱭᱛᱮ ᱢᱤᱫᱴᱮᱱ ᱫᱟᱹᱵᱤ ᱢᱮᱱᱟᱜᱼᱟ ᱥᱚᱢᱚᱜᱨᱚ ᱟᱹᱫᱤᱵᱟᱹᱥᱤ ᱠᱚᱣᱟᱜ ᱞᱟᱹᱜᱤᱫ ᱛᱮ᱾ ᱱᱤᱱᱟᱹᱜ ᱠᱚ ᱦᱚᱵᱟᱣ ᱠᱟᱜ, ᱦᱚᱵᱟᱣ ᱨᱮᱫᱚ ᱟᱵᱚ ᱦᱚ ᱠᱚ ᱚᱞ ᱯᱟᱲᱦᱟᱣ ᱨᱮᱵᱚ ᱪᱟᱱᱟᱵ ᱟᱠᱟᱱᱟ, ᱚᱨᱛᱷᱚᱱᱤᱛᱤ ᱨᱮᱵᱚ ᱪᱟᱱᱟᱵ ᱟᱠᱟᱱᱟ, ᱥᱟᱢᱟᱡᱤᱠ ᱞᱮᱵᱮᱞ ᱨᱮᱵᱚ ᱪᱟᱱᱟᱵ ᱟᱠᱟᱱᱟ᱾ ᱟᱠᱚ ᱢᱚᱫᱽᱫᱷᱮ ᱨᱮ ᱢᱤᱫᱴᱮᱱ ᱥᱚᱪᱮᱛᱚᱱᱛᱟ ᱦᱤᱡᱩᱜᱼᱟ, ᱤᱱᱟᱹ ᱠᱚ ᱟᱭᱟᱨ ᱯᱟᱥ ᱥᱮᱱᱚᱜ ᱟᱠᱚ, ᱤᱱᱟᱹ ᱟᱞᱮᱭᱟᱜ ᱵᱤᱥᱣᱟᱥ ᱢᱮᱱᱟᱜᱼᱟ᱾ ᱮᱥᱚ ᱮᱥᱚ ᱵᱤᱛᱤᱭᱮᱢ ᱟᱯᱮ ᱯᱮ ᱟᱭᱚᱢ ᱠᱤ ᱞᱚᱠᱷᱢᱤᱫᱷᱚᱨ ᱥᱤᱝ ᱛᱤᱭᱩ, ᱡᱟᱦᱟᱸ ᱫᱚ ᱢᱮᱱ ᱟᱱᱫᱳᱞᱚᱱ ᱨᱮᱱ ᱢᱤᱫ ᱪᱮᱦᱨᱟ ᱛᱮᱱᱟᱜ, ᱟᱱᱫᱳᱞᱚᱱ ᱨᱮᱱ ᱢᱤᱫ ᱪᱮᱦᱨᱟ᱾ ᱱᱚᱝᱠᱟ ᱨᱮ ᱟᱯᱮ ᱯᱮ ᱧᱮᱞ ᱫᱟᱲᱮᱭᱟᱜ ᱠᱟᱱᱟ, ᱵᱚᱦᱩᱛ ᱯᱩᱨᱟᱹ ᱢᱮᱱᱟᱜ ᱵᱚᱱᱟ᱾ ᱟᱵᱚ ᱯᱩᱨᱟᱹ ᱵᱷᱤᱲ ᱵᱷᱟᱲ ᱢᱮᱱᱟᱜᱼᱟ, ᱨᱤᱯᱳᱨᱴᱤᱝ ᱠᱚᱣᱟᱜ, ᱡᱚᱛᱚ ᱠᱚᱣᱟᱜ᱾ ᱛᱚ ᱟᱵᱚ ᱴᱷᱮᱱ ᱵᱷᱤᱛᱤᱨ ᱨᱮ ᱚᱠᱟ ᱚᱠᱟ ᱠᱚ ᱟᱵᱚ ᱡᱟᱭᱜᱟ ᱨᱮ ᱠᱚ, ᱦᱮᱸ ᱪᱮ, ᱠᱩᱞᱤ ᱠᱚᱣᱟ ᱟᱵᱚ᱾ ᱠᱩᱪ ᱵᱷᱟᱥᱟ ᱟᱱᱫᱳᱞᱚᱱ ᱨᱮ ᱡᱳᱨᱫᱟᱨ ᱛᱟᱞᱤ ᱠᱚ ᱢᱟᱨᱟᱣ ᱛᱟᱦᱮᱱᱟ, ᱡᱳᱨᱫᱟᱨ ᱛᱟᱞᱤ ᱠᱚ ᱢᱟᱨᱟᱣ ᱛᱟᱦᱮᱱᱟ, ᱡᱳᱨᱫᱟᱨ ᱢᱤᱫ ᱯᱨᱚᱫᱚᱨᱥᱚᱱ ᱧᱮᱞ ᱧᱟᱢᱚᱜ ᱛᱟᱦᱮᱱᱟ᱾ ᱢᱟᱱᱮ ᱠᱟᱛᱞᱟᱭ ᱛᱟᱦᱮᱱᱟ ᱠᱚ᱾ ᱵᱷᱟᱥᱟ ᱨᱮᱭᱟᱜ ᱢᱚᱦᱚᱛᱛᱚ ᱪᱮ ᱦᱟᱭᱟᱢ ᱨᱮᱭᱟᱜ ᱢᱚᱦᱚᱛᱛᱚ ᱠᱚ ᱟᱫᱟᱱ ᱪᱤᱠᱟ ᱜᱮ, ᱡᱚᱠᱷᱚᱱ ᱟᱵᱚ ᱵᱚ ᱡᱟᱜᱟᱨ ᱧᱚᱜ ᱠᱚᱣᱟ, ᱟᱞᱚ ᱵᱚ ᱪᱮᱫ᱾ ᱵᱷᱟᱥᱟ ᱨᱮᱭᱟᱜ ᱢᱚᱦᱚᱛᱛᱚ ᱠᱚ᱾ ᱟᱪᱪᱷᱟ, ᱟᱯᱮ ᱚᱠᱟ ᱱᱤᱛᱚᱜ ᱯᱮ ᱦᱤᱡᱩᱜ ᱠᱟᱱᱟ? ᱡᱚᱦᱟᱨ ᱜᱮ, ᱟᱹᱧ ᱥᱚᱨᱱᱚᱞᱚᱛᱟ ᱥᱤᱝ, ᱟᱹᱧ ᱠᱚᱴᱚᱠ ᱫᱤᱥᱚᱢ ᱠᱷᱚᱱ ᱤᱧ ᱦᱤᱡᱩᱜ ᱠᱟᱱᱟ᱾ ᱚᱠᱟ ᱫᱤᱥᱚᱢ ᱦᱮᱸ? ᱠᱚᱴᱚᱠ ᱫᱤᱥᱚᱢ᱾ ᱠᱚᱴᱚᱠ ᱫᱤᱥᱚᱢ᱾ ᱟᱪᱪᱷᱟ, ᱵᱷᱟᱥᱟ ᱨᱮᱭᱟᱜ ᱢᱚᱦᱚᱛᱛᱚ ᱟᱵᱚ ᱛᱤᱱᱟᱹᱜ? ᱤᱥᱩ ᱯᱩᱨᱟᱹ ᱞᱟᱹᱠᱛᱤ ᱠᱟᱱᱟ ᱟᱵᱚᱣᱟᱜ ᱵᱷᱟᱥᱟ ᱨᱮᱭᱟᱜ ᱢᱟᱱᱭᱚᱛᱟ᱾ ᱠᱟᱡᱤ ᱞᱟᱹᱭ ᱨᱮ ᱟᱹᱧ ᱫᱚ ᱦᱚᱦᱚ ᱛᱟᱹᱱᱟᱹᱧ, ᱟᱵᱚ ᱦᱚ ᱥᱤᱝᱜᱟᱨ ᱛᱟᱹᱱᱟᱹᱧ, ᱢᱮᱱᱫᱚ ᱦᱚ ᱥᱤᱝᱜᱟᱨ ᱢᱮᱱᱛᱮ ᱩᱨᱩᱢᱤᱧᱟ ᱠᱚ ᱪᱮᱫ ᱞᱮᱠᱟᱛᱮ? ᱮᱱᱟ ᱞᱟᱹᱜᱤᱫ ᱛᱮ ᱟᱹᱧᱟᱜ ᱵᱷᱟᱥᱟ ᱱᱤᱦᱟᱹᱛ ᱟᱵᱚᱥᱭᱚᱠ ᱠᱟᱱᱟ᱾ ᱮᱱᱟ ᱞᱟᱹᱜᱤᱫ ᱥᱚᱨᱠᱟᱨ ᱛᱟᱨ ᱟᱨᱫᱟᱥ ᱛᱟᱦᱮᱱ ᱠᱟᱱᱟ ᱡᱮ ᱟᱞᱮᱭᱟᱜ ᱵᱷᱟᱥᱟ ᱳᱰᱤᱥᱟ ᱨᱮ ᱫᱤᱛᱤᱭᱚ ᱢᱟᱱᱭᱚᱛᱟ ᱞᱟᱹᱜᱤᱫ ᱫᱟᱹᱵᱤ ᱚᱠᱟ ᱢᱮᱱᱟᱜᱼᱟ, ᱮᱱᱟ ᱟᱞᱮᱭᱟᱜ ᱯᱩᱨᱚᱱ ᱮᱠᱟ ᱠᱤᱱ ᱢᱮᱱᱛᱮ᱾ ᱟᱪᱪᱷᱟ, ᱵᱷᱟᱥᱟ ᱡᱩᱫᱤ ᱥᱚᱨᱠᱟᱨᱮ ᱯᱩᱨᱚᱱᱮᱭᱟ, ᱮᱱᱫᱚ ᱪᱤᱱᱟᱜ ᱠᱚ ᱯᱷᱟᱭᱫᱟ ᱦᱚᱵᱟ? ᱤᱥᱩ ᱯᱩᱨᱟᱹ ᱯᱷᱟᱭᱫᱟ ᱢᱮᱱᱟᱜᱼᱟ, ᱚᱠᱟᱱᱟ ᱪᱮ ᱟᱵᱚ ᱥᱠᱩᱞ ᱠᱚᱨᱮ ᱦᱚᱱ ᱠᱚᱠᱚ ᱯᱟᱲᱦᱟᱣ ᱫᱟᱲᱮᱭᱟᱜᱼᱟ, ᱮᱱ ᱦᱤᱞᱳᱜ ᱛᱮ ᱟᱵᱚ ᱥᱠᱩᱞ ᱠᱚᱨᱮ ᱴᱤᱪᱟᱨ ᱠᱚ ᱱᱤᱡᱩᱠᱛᱤ ᱠᱚ ᱧᱟᱢ ᱫᱟᱲᱮᱭᱟᱜᱼᱟ, ᱮᱱ ᱦᱤᱞᱳᱜ ᱛᱮ ᱟᱵᱚ ᱢᱤᱫ ᱦᱚ ᱵᱷᱟᱥᱟ ᱢᱮᱱᱟᱜ ᱢᱮᱱᱛᱮ ᱥᱟᱵᱤᱱ ᱠᱚ ᱩᱨᱩᱢ ᱫᱟᱲᱮᱭᱟᱜᱼᱟ᱾ ᱟᱪᱪᱷᱟ, ᱟᱵᱮᱱ ᱚᱠᱟ ᱱᱟᱛᱮ ᱵᱮᱱ ᱦᱤᱡᱩᱜ ᱠᱟᱱᱟ? ᱟᱹᱞᱤᱧ ᱵᱷᱩᱵᱽᱱᱮᱥᱚᱨ ᱛᱮᱞᱤᱧ ᱦᱤᱡᱩᱜ ᱠᱟᱱᱟ᱾ ᱵᱷᱩᱵᱽᱱᱮᱥᱚᱨ ᱛᱮ᱾ ᱵᱷᱩᱵᱽᱱᱮᱥᱚᱨ ᱚᱠᱚᱱ? ᱢᱚᱭᱛᱨᱤ ᱵᱤᱦᱟᱨ᱾ ᱢᱚᱭᱛᱨᱤ ᱵᱤᱦᱟᱨ᱾ ᱟᱪᱪᱷᱟ, ᱟᱹᱵᱤᱱ ᱟᱵᱚ ᱵᱷᱟᱥᱟ ᱤᱫᱤ ᱠᱟᱛᱮ, ᱟᱵᱚ ᱡᱮ ᱦᱟᱭᱟᱢ ᱤᱫᱤ ᱠᱟᱛᱮ ᱪᱤᱱᱟᱜ ᱵᱤᱱ ᱩᱨᱩᱢ? ᱥᱠᱩᱞ ᱨᱤᱧ ᱦᱩᱭ ᱠᱟᱱᱟ᱾ ᱟᱭᱟᱨ ᱛᱮ ᱦᱚᱱ ᱠᱚ ᱪᱤᱠᱟᱹ ᱠᱚ ᱯᱟᱲᱦᱟᱣ ᱠᱟᱜ ᱵᱟᱝ ᱠᱚ, ᱚᱨᱟᱝ ᱪᱤᱛ ᱞᱤᱯᱤ ᱠᱟ ᱥᱩᱵᱷᱚ ᱠᱟ ᱠᱚ ᱮᱛᱚ ᱠᱟᱱᱟ, ᱤᱱᱠᱩ ᱪᱤᱠᱟᱹ ᱠᱚ ᱮᱛᱚ ᱠᱟᱜ ᱦᱚ ᱵᱷᱟᱥᱟ ᱢᱟᱱᱮ ᱧᱮᱞ ᱠᱚ ᱠᱟᱱᱟ ᱵᱚ, ᱟᱫᱟᱱ ᱜᱮᱭᱟ ᱠᱚ, ᱡᱟᱜᱟᱨ ᱠᱟᱱ ᱜᱮᱭᱟ ᱠᱚ᱾ ᱟᱵᱚ ᱟᱸᱰᱚ ᱢᱤᱸᱰᱚ ᱵᱟᱨᱚ ᱵᱚ ᱡᱟᱜᱟᱨ ᱠᱚᱣᱟ᱾ ᱟᱫᱚ ᱚᱠᱚᱱ ᱠᱚᱨᱮ ᱢᱮᱱᱟᱜ ᱡᱟᱜᱟᱨ ᱠᱚᱣᱟ ᱟᱵᱚ ᱫᱚ ᱪᱤᱞᱠᱮ ᱵᱷᱟᱥᱟ ᱨᱮᱱᱟᱜ ᱢᱚᱦᱚᱛᱛᱚ ᱠᱚ ᱟᱫᱟᱱᱟ ᱪᱤᱠᱟ? ᱥᱟᱢᱟ ᱱᱮᱱᱛᱟᱨᱮ ᱚᱱᱮ ᱢᱤᱸᱰᱚ ᱡᱳᱨᱫᱟᱨ ᱠᱟᱠᱞᱟ ᱢᱟ ᱦᱚᱵᱟᱣ ᱛᱟᱱ ᱜᱮᱭᱟ, ᱠᱟᱠᱞᱮ ᱠᱚ ᱢᱟ ᱦᱚᱵᱟᱣ ᱛᱟᱱ ᱜᱮᱭᱟ, ᱢᱮᱱᱫᱚ ᱵᱷᱟᱥᱟ ᱨᱮᱭᱟᱜ ᱢᱚᱦᱚᱛᱛᱚ ᱠᱚ ᱟᱫᱟᱱᱟ ᱪᱤᱠᱟ? ᱢᱤᱸᱰᱚ ᱵᱟᱨᱭᱟ ᱵᱚ ᱠᱩᱞᱤ ᱠᱚᱣᱟ᱾ ᱟᱪᱪᱷᱟ, ᱟᱹᱵᱤᱱᱟᱜ ᱧᱩᱛᱩᱢ ᱠᱟᱡᱮ ᱵᱮᱱ ᱪᱤᱱᱦᱟᱹ? ᱟᱹᱵᱤᱱᱟᱜ ᱧᱩᱛᱩᱢ ᱪᱮᱫ? ᱟᱹᱞᱤᱧᱟᱜ ᱧᱩᱛᱩᱢ ᱥᱚᱱᱟᱛᱚᱱ ᱢᱩᱱᱰᱟ, ᱵᱩᱲᱤ ᱩᱞᱤ, ᱡᱷᱩᱢᱯᱩᱨᱤᱭᱟᱹ ᱵᱞᱚᱠ, ᱟᱹᱛᱩ ᱫᱚ ᱞᱚᱠᱷᱤᱢᱯᱚᱥᱤ, ᱟᱞᱮᱭᱟᱜ ᱯᱚᱧᱪᱟᱭᱮᱛ ᱫᱚ ᱵᱚᱰᱰᱩᱢᱩᱨᱤ᱾ ᱟᱪᱪᱷᱟ, ᱵᱷᱟᱥᱟ ᱡᱩᱫᱤ ᱟᱵᱚ ᱢᱟᱱᱮ ᱢᱤᱸᱰᱚ ᱢᱟᱱᱭᱚᱛᱟ ᱮᱢ ᱠᱮᱫᱟ, ᱮᱱᱫᱚ ᱪᱤᱱᱟᱜ ᱯᱷᱟᱭᱫᱟ ᱦᱚᱵᱟᱣ? ᱟᱵᱚᱣᱟᱜ ᱯᱷᱟᱭᱫᱟ ᱟᱭᱟᱨ ᱯᱟ ᱮᱥᱩ ᱠᱚᱨᱮ ᱛᱮ ᱦᱚᱵᱟᱣ, ᱪᱤᱱᱟᱹ ᱢᱮᱱᱛᱮ ᱪᱮᱫ? ᱟᱵᱚ ᱦᱚ ᱥᱚᱢᱟᱡᱽ ᱨᱮᱱ ᱦᱚ ᱠᱚ ᱠᱟᱡᱤ ᱛᱮᱱᱮ ᱠᱚ ᱦᱚ ᱛᱮ, ᱞᱮᱠᱤᱱ ᱟᱭᱟᱜ ᱞᱤᱯᱤ ᱫᱚ ᱵᱟᱹᱱᱩᱜᱼᱟ᱾ ᱤᱱᱟᱹ ᱢᱮᱱᱛᱮ ᱡᱩᱫᱤ ᱚᱞ ᱯᱟᱲᱦᱟᱣ ᱦᱚᱵᱟᱣᱚᱜᱼᱟ, ᱮᱱ ᱨᱮᱫᱚ ᱟᱵᱚ ᱥᱠᱩᱞ, ᱠᱚᱞᱮᱡᱽ, ᱪᱮ ᱚᱝᱜᱚᱱᱵᱟᱲᱤ ᱠᱚᱨᱮ ᱡᱩᱫᱤ ᱥᱟᱵᱤᱱ ᱨᱮ ᱯᱟᱲᱦᱟᱣ ᱦᱚᱵᱟᱣᱚᱜᱼᱟ, ᱮᱱ ᱨᱮᱫᱚ ᱟᱵᱚ ᱢᱟᱱ ᱠᱚᱣᱟᱜ ᱟᱭᱟᱨ ᱯᱟ ᱮᱥᱩ ᱠᱚᱨᱮ ᱛᱮ ᱩᱱᱱᱚᱛᱤ ᱦᱚᱵᱟ ᱫᱟᱲᱮᱭᱟᱜᱼᱟ᱾ ᱤᱱᱟᱹ ᱮᱥᱩ ᱠᱚᱨᱮ ᱛᱮ ᱤᱱᱟᱹ ᱢᱟᱱᱭᱚᱛᱟ ᱱᱟᱢ ᱠᱮᱨᱮ ᱤᱱᱟᱹ ᱠᱚᱨᱮ ᱯᱟᱲᱦᱟᱣ ᱦᱚᱵᱟᱣᱚᱜᱼᱟ᱾ ᱦᱳᱭ, ᱤᱱᱟᱹ ᱠᱚᱨᱮ ᱯᱟᱲᱦᱟᱣ ᱦᱚᱵᱟᱣᱚᱜᱼᱟ ᱢᱮᱱᱛᱮ ᱤᱱᱟᱹ ᱟᱹᱞᱤᱧ ᱯᱩᱨᱟᱹ ᱞᱮ ᱩᱰᱩᱠ᱾ ᱟᱯᱮ ᱧᱮᱞ ᱠᱚ ᱛᱟᱱᱟ ᱱᱮᱛᱟᱨ ᱨᱮ ᱵᱚᱦᱩᱛ ᱯᱩᱨᱟᱹ ᱦᱚ, ᱢᱟᱱᱮ 10,000 ᱛᱮ ᱯᱩᱨᱟᱹ ᱦᱚ ᱢᱮᱱᱟᱜ ᱠᱚᱣᱟ᱾ ᱚᱱᱟ ᱞᱚᱜᱛᱮ ᱟᱵᱚ ᱟᱸᱰᱚ ᱜᱮ ᱢᱤᱸᱰᱚ ᱵᱟᱨᱚ ᱵᱚ ᱠᱩᱞᱤ ᱠᱚᱣᱟ ᱫᱚ ᱪᱤᱞᱠᱮ ᱢᱟᱱᱮ ᱵᱷᱟᱥᱟ ᱨᱮᱭᱟᱜ ᱢᱚᱦᱚᱛᱛᱚ ᱠᱚ ᱟᱫᱟᱱᱟ ᱪᱤᱠᱟ ᱜᱮ ᱟᱵᱚ ᱵᱷᱤᱛᱟᱹᱨ ᱢᱟ ᱠᱟᱵᱚ ᱵᱚᱞᱚ ᱫᱟᱭ ᱛᱤᱱᱟᱹᱜ, ᱮᱱᱫᱚ ᱟᱵᱚ ᱱᱮᱯᱟ ᱵᱚᱞᱚ ᱠᱮᱫ᱾ ᱟᱪᱪᱷᱟ, ᱟᱯᱮ ᱚᱠᱚᱱᱟ ᱛᱮᱯᱮ ᱦᱤᱡᱩᱜ ᱠᱟᱱᱟ? ᱵᱷᱟᱥᱟ ᱞᱟᱲᱟᱭ ᱨᱮ᱾ ᱦᱮᱸ? ᱚᱠᱚᱱᱟ ᱛᱮᱯᱮ ᱦᱤᱡᱩᱜ ᱠᱟᱱᱟ? ᱡᱩᱣᱟᱹᱱ ᱥᱮᱭᱟᱱ, ᱦᱮᱸ? ᱵᱤᱫᱽᱣᱟᱱ, ᱚᱱᱠᱟ ᱜᱮ ᱢᱮᱱᱫᱟᱞᱤᱧ, ᱚᱠᱚᱱᱟ ᱛᱮᱯᱮ ᱦᱤᱡᱩᱜ ᱠᱟᱱᱟ? ᱟᱞᱮ ᱫᱚ ᱟᱱᱚᱱᱫᱯᱩᱨ ᱵᱞᱚᱠ ᱨᱮ᱾ ᱟᱱᱚᱱᱫᱯᱩᱨ ᱛᱮᱯᱮ ᱦᱤᱡᱩᱜ ᱠᱟᱱᱟ? ᱵᱮᱝᱜᱚᱞ ᱠᱟ ᱡᱟᱦᱟᱸ ᱟᱵᱚ ᱯᱨᱚᱵᱟᱥᱤ᱾ ᱟᱪᱪᱷᱟ᱾ ᱢᱟᱱᱮ ᱪᱤᱞᱠᱮ ᱯᱮ ᱦᱤᱡᱩᱜ ᱠᱟᱱᱟ? 12ᱴᱟ ᱡᱤᱞᱟ ᱛᱮ ᱦᱤᱡᱩᱜ ᱠᱟᱱ ᱟᱜᱟᱢ ᱠᱚ ᱟᱵᱚ ᱠᱤᱪᱷᱩ ᱦᱮᱸ, ᱦᱮᱸ, ᱦᱮᱸ᱾ ᱟᱱᱚᱱᱫᱯᱩᱨ ᱨᱮ ᱛᱮᱯᱮ ᱦᱤᱡᱩᱜ ᱠᱟᱱᱟ? ᱦᱮᱸ᱾ ᱟᱪᱪᱷᱟ, ᱟᱵᱚ ᱡᱩᱫᱤ ᱵᱷᱟᱥᱟ ᱢᱤᱫᱴᱟᱝ ᱢᱟᱱᱭᱚᱛᱟ ᱧᱟᱢ ᱠᱮᱫᱟ ᱥᱚᱨᱠᱟᱨ, ᱮᱱᱫᱚ ᱪᱤᱱᱟᱜ ᱦᱚᱵᱟ? ᱢᱟᱱᱭᱚᱛᱟ ᱧᱟᱢᱮ ᱨᱮ ᱟᱭᱟᱨ ᱯᱟ ᱢᱮᱱ ᱠᱮ ᱨᱮ ᱫᱚ ᱟᱵᱚ ᱦᱚᱱ ᱠᱚ ᱡᱟᱭ ᱠᱚ ᱚᱲᱟᱜ ᱨᱮ ᱡᱮᱛᱮ ᱜᱮ ᱢᱮᱱᱟᱜ ᱠᱚ ᱦᱚ ᱠᱟᱡᱤ ᱠᱟᱡᱤ ᱛᱮᱱ ᱠᱚ, ᱮᱱ ᱵᱷᱟᱥᱟ ᱛᱮ ᱡᱩᱫᱤ ᱟᱵᱚ ᱮᱛᱚᱭᱟᱵᱚ, ᱮᱱ ᱫᱚ ᱥᱚᱵᱮᱱ ᱨᱮ ᱟᱵᱚ ᱮ ᱢᱮᱱᱛᱮ ᱠᱟᱡᱤ ᱟᱭᱟᱨ ᱯᱟᱣᱟ᱾ ᱟᱵᱚᱣᱟᱜ ᱵᱷᱟᱥᱟ ᱡᱩᱫᱤ ᱵᱚ ᱮᱛᱚ ᱠᱮᱭᱟ, ᱪᱮ ᱟᱵᱚᱣᱟᱜ ᱪᱤᱠᱤ ᱵᱚ ᱩᱰᱩᱠ ᱠᱮᱭᱟ, ᱥᱚᱨᱠᱟᱨ ᱢᱟᱱᱭᱚᱛᱟ ᱮᱢ ᱠᱮᱭᱟ, ᱮᱱᱛᱮ ᱫᱚ ᱟᱵᱚ ᱟᱭᱟᱨ ᱯᱟ ᱮᱥᱩ ᱯᱩᱨᱟᱹ ᱰᱮᱵᱷᱞᱚᱯ ᱠᱟᱱᱟ, ᱥᱚᱵᱮᱱ ᱛᱟᱨ ᱨᱮ ᱢᱟᱱᱮ ᱚᱯᱷᱤᱥ ᱠᱚᱨᱮ ᱵᱚ ᱰᱟᱜᱟᱨ ᱫᱟᱭᱮ, ᱡᱟ ᱛᱟᱨ ᱨᱮ ᱵᱚ ᱡᱟᱜᱟᱨ ᱫᱟᱭᱮ ᱢᱮᱱᱛᱮ ᱟᱹᱞᱤᱧ ᱩᱨᱩᱢ ᱛᱟᱞᱮ᱾ ᱤᱱᱟᱹ ᱢᱮᱱᱛᱮ ᱥᱚᱵᱮᱱ ᱜᱮ ᱢᱮᱱᱛᱮ ᱚᱞ ᱯᱟᱲᱦᱟᱣ ᱠᱚ ᱦᱚᱵᱟᱣᱟ᱾ ᱤᱭᱟ, ᱚᱝᱜᱚᱱᱵᱟᱲᱤ ᱛᱮ ᱟᱨᱟᱢᱵᱷᱚ ᱠᱮᱛᱮ, ᱢᱟᱱᱮ ᱠᱚᱞᱮᱡᱽ ᱯᱚᱨᱡᱚᱱᱛᱚ ᱡᱩᱫᱤ ᱟᱵᱚ ᱚᱞ ᱪᱤᱠᱤ ᱞᱤᱯᱤ ᱵᱚ ᱵᱮᱵᱚᱦᱟᱨᱮᱭᱟ, ᱮᱱᱛᱮ ᱫᱚ ᱮᱥᱩ ᱯᱩᱨᱟᱹ ᱟᱭᱟᱨ ᱯᱟ ᱰᱮᱵᱷᱞᱚᱯᱚᱜᱼᱟ ᱢᱮᱱᱛᱮ ᱥᱚᱵᱮᱱ ᱜᱮ ᱩᱨᱩᱢ ᱛᱟᱞᱮ᱾ ᱮᱱᱫᱚ ᱟᱯᱮ ᱯᱮ ᱟᱭᱩᱢᱮ ᱛᱟᱱᱟ ᱦᱚᱲ ᱠᱚᱣᱟᱜ ᱢᱮᱱᱫᱚ ᱦᱚᱲ ᱠᱚ ᱵᱷᱤᱛᱤᱨ ᱨᱮ ᱵᱷᱟᱥᱟ ᱤᱫᱤ ᱠᱟᱛᱮ ᱥᱚᱪᱮᱛᱚᱱ ᱢᱮᱱᱟᱜᱼᱟ, ᱵᱷᱟᱥᱟ ᱡᱩᱫᱤ ᱢᱟᱱᱭᱚᱛᱟ ᱧᱟᱢ ᱠᱮᱫᱟ, ᱮᱱᱫᱚ ᱪᱮᱫᱟᱜ ᱦᱚᱸ ᱵᱟᱝ ᱢᱮᱱᱛᱮ ᱦᱚᱲ ᱠᱚ ᱵᱷᱤᱛᱤᱨ ᱨᱮ ᱢᱮᱱᱫᱚ ᱢᱟᱱᱮ ᱥᱚᱪᱮᱛᱚᱱ ᱢᱮᱱᱟᱜ ᱜᱮᱭᱟ᱾ ᱵᱤᱥᱮᱥ ᱠᱟᱨᱛᱮ ᱟᱯᱮ ᱱᱮᱛᱟᱨ ᱡᱩᱫᱤ ᱯᱮ ᱧᱮᱞ ᱠᱚᱣᱟ, ᱟᱵᱚ ᱠᱩᱲᱤᱦᱚᱱ ᱠᱚᱜᱮ ᱯᱩᱨᱟᱹ ᱠᱚᱥᱴᱚᱢ ᱨᱮ ᱢᱮᱱᱟᱜ ᱠᱚᱣᱟ, ᱞᱮᱠᱤᱱ ᱠᱚᱲᱟ ᱠᱚ ᱠᱚᱥᱴᱚᱢ ᱨᱮ ᱢᱮᱱᱟᱜ ᱠᱚᱣᱟ ᱢᱮᱱᱫᱚ ᱛᱚᱢᱟ᱾ ᱟᱪᱪᱷᱟ, ᱪᱤᱱᱟ ᱵᱤᱱ ᱠᱟᱡᱤ, ᱛᱤᱥᱤᱧ ᱵᱟᱨ ᱫᱷᱟᱣ ᱱᱮᱱᱟᱞᱚᱜ ᱛᱮ ᱵᱟᱨ ᱫᱷᱟᱣ ᱵᱷᱩᱵᱚᱱᱮᱥᱚᱨ ᱨᱮ ᱯᱨᱚᱫᱚᱨᱥᱚᱱ ᱪᱤᱠᱟᱭᱮᱱ ᱜᱮᱭᱟ, ᱢᱟᱱᱮ ᱥᱚᱨᱠᱟᱨ ᱠᱟ ᱟᱭᱩᱢ ᱛᱮ? ᱟᱹᱞᱤᱧ ᱚᱠᱷᱤᱞ ᱵᱷᱟᱨᱚᱛᱤᱭᱚ ᱦᱚ ᱵᱷᱟᱥᱟ ᱠᱨᱤᱭᱟᱱᱩᱥᱴᱷᱟᱱ ᱠᱚᱢᱤᱴᱤ ᱨᱮᱱ ᱚᱫᱷᱭᱚᱠᱷᱚ ᱦᱤᱥᱟᱹᱵ ᱛᱮ ᱨᱟᱢᱨᱟᱭ ᱢᱩᱨᱢᱩ ᱟᱹᱞᱤᱧ ᱠᱟᱡᱤ ᱛᱮᱱᱮ ᱪᱤ ᱦᱚ ᱵᱷᱟᱥᱟ ᱤᱢᱤᱱ ᱯᱩᱨᱟᱛᱚᱱ ᱵᱷᱟᱥᱟ ᱛᱟᱱᱟ, ᱢᱟᱱᱮ ᱥᱨᱤᱥᱴᱤ ᱥᱚᱢᱚᱭ ᱨᱮᱭᱟᱜ ᱵᱷᱟᱥᱟ ᱛᱟᱱᱟ᱾ ᱢᱮᱱᱫᱚ ᱟᱞᱮ ᱱᱮᱱ ᱟᱱᱫᱳᱞᱚᱱ ᱥᱚᱝᱵᱤᱫᱷᱟᱱ ᱨᱮ ᱚᱥᱴᱚᱢ ᱥᱩᱪᱤ ᱨᱮ ᱥᱟᱢᱤᱞᱚᱜ ᱞᱟᱹᱜᱤᱫ ᱛᱮ ᱯᱟᱸᱪ ᱴᱟᱭᱤᱢ, ᱯᱟᱸᱪ ᱵᱟᱨ ᱞᱮ ᱥᱮᱱ ᱞᱮᱱᱟ ᱫᱤᱞᱞᱤ ᱫᱚᱨᱵᱟᱨ ᱛᱮ, ᱡᱚᱱᱛᱚᱨ ᱢᱚᱱᱛᱚᱨ ᱞᱮ ᱫᱷᱟᱨᱚᱱ ᱞᱮ ᱮᱢ ᱠᱮᱫᱟ᱾ ᱟᱵᱚ ᱱᱚᱣᱟ ᱫᱨᱚᱯᱚᱫᱤ ᱢᱮᱰᱟᱢ ᱛᱟᱹᱠᱤᱱ ᱟᱹᱠᱤᱱ ᱡᱚ ᱨᱟᱥᱴᱨᱚᱯᱚᱛᱤ ᱢᱮᱱᱟᱜ ᱠᱤᱱᱟ, ᱟᱹᱠᱤᱱ ᱛᱮ ᱟᱨᱫᱟᱥ ᱠᱮᱫᱟ ᱞᱮ᱾ ᱤᱱᱟᱹᱛᱮ ᱯᱩᱨᱵᱚᱛᱚᱱ ᱨᱟᱡᱽᱱᱟᱛᱷ ᱥᱤᱝ ᱦᱳᱢ ᱢᱤᱱᱤᱥᱴᱟᱨ ᱛᱟᱹᱠᱤᱱ ᱟᱹᱠᱤᱱ ᱛᱮ ᱡᱟᱜᱟᱨ ᱞᱮᱫᱟ᱾ ᱞᱟᱥᱴ ᱴᱟᱭᱤᱢ ᱟᱵᱚ ᱚᱢᱤᱛ ᱥᱟᱦ ᱠᱷᱚᱱ ᱠᱤᱱ ᱡᱮ ᱚᱯᱷᱤᱥᱤᱭᱟᱞ ᱞᱮᱝᱜᱩᱭᱮᱡᱽ ᱨᱮ ᱯᱟᱨᱞᱟᱢᱮᱱᱴᱟᱨᱤ ᱠᱚᱢᱤᱴᱤ ᱨᱮᱱ ᱚᱫᱷᱭᱚᱠᱷᱚ ᱢᱮᱱᱟᱜ ᱠᱤᱱᱟ, ᱟᱹᱠᱤᱱ ᱛᱮ ᱟᱨᱫᱟᱥ ᱞᱮᱫᱟ᱾ ᱮᱱᱛᱮ ᱟᱹᱠᱤᱱ ᱡᱟᱜᱟᱨ ᱞᱮ ᱪᱤᱠᱟ ᱱᱮᱛᱟᱨ ᱫᱚ ᱟᱞᱮ ᱩᱯᱱᱤ ᱵᱷᱟᱥᱟ ᱨᱮᱭᱟᱜ ᱠᱚᱱᱥᱤᱰᱟᱨᱮᱥᱚᱱ ᱢᱮᱱᱟᱜᱼᱟ, ᱟᱱᱰᱟᱨ ᱠᱚᱱᱥᱤᱰᱟᱨᱮᱥᱚᱱ ᱢᱮᱱᱟᱜᱼᱟ ᱢᱮᱱᱛᱮ ᱠᱟᱡᱽ ᱞᱮᱫᱟ᱾ ᱤᱱᱟᱹ ᱵᱟᱭᱱᱟ ᱟᱵᱚ ᱟᱞᱮᱭᱟᱜ ᱰᱤᱢᱟᱱᱰ ᱥᱮ ᱡᱟᱛᱮ ᱟᱵᱚ ᱥᱚᱨᱠᱟᱨ ᱯᱟᱦᱴᱟ, ᱳᱰᱤᱥᱟ ᱥᱚᱨᱠᱟᱨ ᱯᱟᱦᱴᱟ ᱵᱟᱨ ᱫᱷᱟᱣ ᱨᱮᱠᱚᱢᱮᱱᱰᱮᱥᱚᱱ ᱥᱮᱱᱚᱜ ᱠᱟᱱᱟ, ᱚᱸᱰᱮ ᱡᱷᱟᱲᱠᱷᱚᱸᱰ ᱥᱚᱨᱠᱟᱨ ᱯᱟᱦᱴᱟ ᱨᱮᱠᱚᱢᱮᱱᱰᱮᱥᱚᱱ ᱥᱮᱱᱚᱜ ᱠᱟᱱᱟ ᱡᱮ ᱦᱚ ᱵᱷᱟᱥᱟ ᱠᱚ ᱥᱚᱝᱵᱤᱫᱷᱟᱱ ᱨᱮ ᱚᱥᱴᱚᱢ ᱥᱩᱪᱤ ᱨᱮ ᱥᱟᱢᱤᱞ ᱞᱟᱹᱜᱤᱫ ᱛᱮ᱾ ᱤᱱᱟᱹ ᱵᱟᱭᱱᱟ ᱥᱚᱨᱠᱟᱨ ᱯᱟᱦᱴᱟ ᱨᱮᱠᱚᱢᱮᱱᱰᱮᱥᱚᱱ, ᱤᱱᱟᱹ ᱥᱚᱨᱠᱟᱨ ᱡᱚ ᱠᱮᱱᱫᱨᱚ ᱥᱚᱨᱠᱟᱨ, ᱳᱰᱤᱥᱟ ᱥᱚᱨᱠᱟᱨ ᱢᱤᱥᱮ ᱠᱟᱱᱟ ᱛᱮ ᱡᱚ ᱮᱠᱥᱯᱟᱨᱴ ᱠᱚᱢᱤᱴᱤ ᱠᱚ ᱜᱚᱴᱷᱚᱱ ᱞᱮᱫᱟ, ᱟᱠᱚ ᱟᱞᱮᱭᱟᱜ ᱢᱟᱱᱮ ᱦᱚ ᱵᱷᱟᱥᱟ ᱨᱮᱭᱟᱜ ᱯᱷᱮᱵᱚᱨ ᱨᱮ ᱠᱚ ᱨᱤᱯᱳᱨᱴ ᱠᱚ ᱮᱢ ᱞᱮᱫᱟ ᱪᱮ ᱱᱤᱭᱟᱹ ᱦᱚ ᱵᱷᱟᱥᱟ ᱥᱟᱢᱤᱞᱚᱜ ᱨᱮᱭᱟᱜ ᱫᱚᱨᱠᱟᱨ ᱥᱚᱝᱵᱤᱫᱷᱟᱱ᱾ ᱤᱱᱟᱹᱛᱮ ᱥᱤᱛᱟᱠᱟᱱᱛ ᱢᱚᱦᱟᱯᱟᱛᱨᱚ ᱵᱮᱱ ᱨᱟᱱ ᱜᱮᱭᱟ, ᱟᱹᱠᱤᱱ ᱦᱚᱸ ᱥᱤᱝᱜᱮᱞ ᱢᱮᱱ, ᱣᱟᱱ ᱢᱮᱱ ᱠᱚᱢᱤᱴᱤ ᱠᱤᱱ ᱵᱟᱭ ᱞᱮᱫᱟ, ᱯᱷᱚᱨᱢ ᱞᱮᱫᱟ ᱜᱚᱵᱷᱚᱨᱱᱢᱮᱱᱴ ᱜᱮ, ᱟᱹᱠᱤᱱ ᱦᱚᱸ ᱟᱵᱚ ᱦᱚ ᱵᱷᱟᱥᱟ ᱨᱮᱭᱟᱜ ᱯᱷᱮᱵᱚᱨ ᱨᱮ ᱨᱮᱠᱚᱢᱮᱱᱰ ᱠᱤᱱ ᱮᱢ ᱞᱮᱫᱟ᱾ ᱠᱤᱱᱛᱩ ᱤᱱᱟᱹ ᱟᱞᱮ ᱠᱟᱞᱮ ᱥᱚᱢᱡᱷᱟᱣ ᱛᱟᱞᱮ ᱪᱮᱫ ᱢᱮᱱᱛᱮ ᱟᱵᱚ ᱥᱚᱨᱠᱟᱨ ᱱᱮ ᱛᱤᱱ ᱫᱤᱱ ᱢᱟᱱᱮ ᱱᱟ ᱟᱵᱚ ᱟᱫᱟᱭ ᱛᱟᱞᱮ ᱵᱚ 2003 ᱨᱮ ᱟᱵᱚ ᱥᱟᱱᱛᱟᱲ ᱵᱷᱟᱥᱟ, ᱰᱳᱜᱽᱨᱤ ᱵᱷᱟᱥᱟ, ᱢᱟᱹᱭᱛᱷᱤᱞᱤ ᱵᱷᱟᱥᱟ, ᱮᱱᱠᱟ ᱯᱩᱱᱭᱟᱹ ᱵᱷᱟᱥᱟ ᱨᱮ ᱠᱚ, ᱢᱟᱱᱮ, ᱱᱟᱢ ᱠᱮᱫᱟ ᱨᱮᱠᱚ, ᱢᱟᱱᱮ, ᱥᱚᱝᱵᱤᱫᱷᱟᱱ ᱨᱮ ᱚᱱᱩᱥᱩᱪᱤ ᱨᱮ᱾ ᱠᱤᱱᱛᱩ ᱟᱞᱮᱭᱟᱜ ᱪᱤᱱᱟ ᱢᱮᱱᱛᱮ ᱱᱤᱢᱤᱱ ᱫᱚ ᱱᱟ ᱛᱚ ᱥᱚᱨᱠᱟᱨ ᱠᱟᱭ ᱮᱢ ᱛᱟᱦᱮᱱᱟ, ᱟᱞᱮ ᱟᱥᱪᱚᱨᱡᱚ ᱛᱟᱦᱮᱱᱟᱞᱮ᱾ ᱡᱩᱫᱤ ᱱᱟ ᱠᱟᱭ, ᱚᱱᱟ ᱛᱚ ᱚᱱᱚᱵᱤᱰᱚ ᱠᱟᱡᱤ ᱰᱤᱢᱟᱱᱰ ᱦᱚᱸ ᱦᱚ, ᱢᱩᱱᱰᱟ, ᱠᱳᱞ, ᱠᱳᱞᱦᱚ ᱢᱮᱱᱛᱮ ᱥᱚᱨᱠᱟᱨᱤ ᱨᱮᱠᱚᱨᱰ ᱨᱮ ᱪᱟᱨᱤ ᱵᱷᱟᱜᱽ ᱨᱮᱠᱚ ᱵᱷᱟᱜᱽ ᱦᱟᱛᱟᱣ ᱞᱮ᱾ ᱮᱥᱩ ᱢᱟᱨᱟᱝ ᱥᱚᱢᱚᱥᱥᱟ ᱮᱱᱟ, ᱟᱞᱮ ᱯᱚᱯᱩᱞᱮᱥᱚᱱ ᱨᱤᱰᱤᱭᱩᱥ ᱦᱩᱭ ᱮᱱᱟ᱾ ᱟᱞᱮ 50 ᱞᱚᱠᱷᱚ ᱢᱮᱱᱟᱜ ᱞᱮ, ᱱᱮᱠᱟ ᱰᱤᱢᱟᱱᱰ ᱠᱮᱫ ᱵᱟᱫ ᱨᱮ ᱟᱞᱮ ᱦᱟᱨᱰᱞᱤ ᱮᱠᱷᱚᱱ 30 ᱞᱚᱠᱷᱚ, 20 ᱞᱚᱠᱷᱚ ᱨᱮ ᱚᱵᱷᱟᱵ᱾ ᱤᱱᱟᱹ ᱢᱤᱫᱴᱟᱝ ᱟᱞᱮ ᱮᱥᱩ ᱢᱟᱨᱟᱝ ᱥᱴᱨᱚᱝ ᱫᱟᱵᱤ ᱛᱟᱦᱮᱱ ᱛᱟᱦᱮᱱᱟ ᱳᱰᱤᱥᱟ ᱥᱚᱨᱠᱟᱨ ᱛᱟᱨᱮ, ᱠᱮᱱᱫᱨᱚ ᱥᱚᱨᱠᱟᱨ ᱛᱟᱨᱮ, ᱪᱤᱱᱤ ᱦᱚ, ᱢᱩᱱᱰᱟ, ᱠᱳᱞ, ᱠᱳᱞᱦᱚ ᱡᱚ ᱪᱟᱨᱤ ᱵᱷᱟᱜᱽ ᱨᱮ ᱵᱤᱵᱷᱚᱠᱛᱚ ᱛᱟᱦᱮᱱ ᱠᱚᱣᱟ, ᱥᱚᱨᱠᱟᱨ ᱨᱮᱠᱚᱨᱰ ᱨᱮ ᱢᱤᱰᱚᱜᱽ ᱡᱟᱹᱛᱤ, ᱦᱚ ᱡᱟᱹᱛᱤ ᱢᱮᱱᱛᱮ ᱟᱭᱟᱨ ᱥᱚᱝᱥᱳᱫᱷᱚᱱ ᱦᱩᱭ ᱛᱟᱭᱟ ᱢᱮᱱᱛᱮ᱾ ᱢᱮᱱᱢᱮ ᱟᱞᱮ ᱫᱟᱵᱤ ᱛᱟᱦᱮᱱ ᱛᱟᱦᱮᱱᱟ᱾ ᱛᱟᱨᱯᱚᱨᱮ ᱯᱟᱲᱦᱟᱣ ᱮᱡᱩᱠᱮᱥᱚᱱ ᱠᱚ ᱯᱨᱟᱭᱢᱟᱨᱤ ᱥᱠᱩᱞ ᱛᱮ ᱯᱤᱡᱤ ᱞᱮᱵᱮᱞ ᱛᱚᱠ ᱦᱚ ᱵᱷᱟᱥᱟ ᱛᱮ ᱯᱟᱲᱦᱟᱣ ᱦᱚᱵᱟ ᱚᱠᱟ, ᱚᱝᱜᱚᱱᱵᱟᱲᱤ ᱨᱮ ᱟᱵᱚ ᱦᱚ ᱵᱷᱟᱥᱟ ᱛᱮ ᱚᱠᱷᱚᱱ ᱛᱟᱨ ᱯᱩᱨᱟᱹ ᱢᱮᱱᱟᱜ ᱠᱚ ᱦᱚᱲ ᱠᱚ ᱮᱱᱛᱟᱨ ᱦᱚ ᱵᱷᱟᱥᱟ ᱛᱮ ᱯᱟᱲᱦᱟᱣ ᱦᱚᱵᱟ ᱚᱠᱟ, ᱤᱱᱟᱹᱛᱮ ᱦᱚ ᱥᱟᱦᱤᱛᱭᱚ ᱮᱠᱟᱰᱮᱢᱤ ᱯᱨᱚᱛᱤᱥᱴᱷᱟ ᱚᱠᱟ, ᱮᱱᱠᱷᱟᱱ ᱫᱟᱵᱤ ᱰᱤᱠᱮ ᱛᱮ ᱟᱞᱮ ᱨᱟᱥᱛᱟ ᱞᱮ ᱦᱤᱡᱩᱜ ᱠᱟᱱ ᱥᱤᱧ, ᱡᱩᱫᱤ ᱱᱟ ᱠᱷᱟᱡ ᱟᱞᱮ ᱚᱸᱰᱮ ᱵᱟᱨ ᱵᱟᱨ ᱞᱮ ᱦᱤᱡᱩᱜ ᱮᱱᱠᱷᱟᱱ ᱥᱚᱨᱠᱟᱨ ᱛᱟᱛᱮ ᱥᱮ ᱱᱟᱢᱤ ᱞᱮ ᱠᱟᱡᱤ ᱞᱮ ᱫᱷᱟᱨᱚᱱ ᱞᱮ ᱜᱚᱞ ᱞᱮ ᱤᱨᱟᱝ ᱞᱮ ᱡᱟᱣ ᱫᱟᱵᱤ ᱟᱥᱚᱞ ᱛᱚᱠ᱾ ᱫᱷᱚᱱᱭᱚᱵᱟᱫ᱾ ᱮᱥᱩ ᱮᱥᱩ ᱵᱤᱛᱤᱭᱟᱢ ᱜᱚᱢᱠᱮ ᱛᱤᱠᱤᱱ ᱟᱯᱮ ᱯᱮ ᱧᱮᱞ ᱫᱟᱭᱤᱰᱮ ᱫᱚ, ᱢᱟᱱᱮ, ᱡᱩᱫᱤ ᱫᱟᱵᱤ ᱠᱟ ᱯᱩᱨᱚᱱ ᱫᱚ ᱵᱟᱨᱚᱢᱵᱟᱨ ᱦᱤᱡᱩᱜ ᱠᱟᱱ ᱛᱟᱦᱮᱸ, ᱵᱟᱨᱚᱢᱵᱟᱨ ᱢᱤᱫᱴᱟᱝ ᱯᱨᱚᱫᱚᱨᱥᱚᱱ ᱦᱚᱵᱟᱣ ᱜᱮᱭᱟ, ᱞᱟᱜᱟᱛᱟᱨ ᱯᱨᱚᱫᱚᱨᱥᱚᱱ ᱦᱚᱵᱟᱣ ᱜᱮᱭᱟ᱾ ᱟᱹᱵᱤᱱᱟᱜ ᱩᱯᱨᱩᱢ? ᱥᱟᱱᱟᱢ ᱠᱚᱜᱮ ᱡᱚᱦᱟᱨ᱾ ᱟᱹᱞᱤᱧᱟᱜ ᱧᱩᱛᱩᱢ ᱫᱚ ᱯᱩᱱᱚᱢ ᱯᱩᱨᱠᱤ᱾ ᱟᱹᱞᱤᱧ ᱥᱳᱥᱟᱞ ᱣᱟᱨᱠᱟᱨ ᱞᱮᱠᱟ ᱢᱮᱱᱟᱜ ᱞᱤᱧᱟ᱾ ᱟᱫᱚ ᱟᱹᱞᱤᱧᱟᱜ ᱪᱮᱱᱮᱞ ᱢᱮᱱᱟᱜᱼᱟ ᱚᱱᱟᱪᱤ ᱦᱚ ᱜᱮᱭᱟᱱ ᱵᱟᱜᱟᱱ᱾ ᱤᱱᱟᱹ ᱤᱭᱩᱴᱩᱵᱽ ᱟᱨ ᱯᱷᱮᱥᱵᱩᱠ ᱨᱮ ᱵᱚᱱ ᱧᱮᱞ ᱫᱟᱲᱮᱭᱟᱜᱼᱟ᱾ ᱟᱪᱪᱷᱟ, ᱫᱤᱞᱞᱤ ᱨᱮ ᱯᱟᱸᱪ ᱫᱷᱟᱣ ᱦᱚᱵᱟᱭᱮᱱ ᱜᱮᱭᱟ ᱯᱨᱚᱫᱚᱨᱥᱚᱱ, ᱳᱰᱤᱥᱟ ᱨᱮ ᱵᱟᱨ ᱫᱷᱟᱣ ᱦᱚᱵᱟᱭᱮᱱ ᱜᱮᱭᱟ᱾ ᱥᱚᱨᱠᱟᱨ ᱠᱟᱭ ᱮᱢ ᱛᱮ ᱵᱷᱟᱥᱟ ᱤᱫᱤ? ᱦᱚᱸ, ᱤᱱᱟᱹ ᱫᱚ ᱟᱵᱚ ᱠᱟᱡᱤ ᱡᱮ, ᱟᱵᱚ ᱫᱚ ᱦᱤᱥᱟᱹᱵ ᱛᱮ ᱛᱤᱱᱟᱹᱜ ᱢᱚᱬᱮ ᱫᱷᱟᱣ ᱦᱚᱵᱟᱭᱮᱱᱟ, ᱮᱱᱫᱚ ᱱᱟ ᱦᱚᱵᱟ ᱨᱮ ᱟᱵᱚ ᱡᱩᱫᱤ ᱚᱥᱴᱚᱢ ᱚᱱᱩᱥᱩᱪᱤ ᱟᱵᱚ ᱠᱟᱡᱤ ᱯᱟᱠᱷᱟᱯᱟᱠᱷᱤ 40 ᱴᱩ ᱵᱷᱟᱥᱟ ᱤᱱᱠᱟ ᱜᱮ ᱞᱟᱭᱤᱱ ᱨᱮ ᱢᱮᱱᱟᱜ ᱠᱚᱣᱟ, ᱟᱠᱚ ᱤᱱᱠᱟ ᱵᱟᱨᱟᱵᱟᱨ ᱠᱚ ᱞᱟᱭ ᱠᱚᱨᱟᱣ ᱛᱟᱦᱮᱱᱟ᱾ ᱮᱱᱫᱚ ᱟᱹᱞᱤᱧᱟᱜ ᱪᱮᱱᱮᱞ ᱨᱮ ᱯᱩᱨᱟᱹ ᱵᱷᱤᱰᱤᱭᱳ ᱞᱤᱧ ᱡᱟᱜᱟᱨ ᱛᱟᱦᱮᱱᱟ, ᱠᱳᱱᱳ ᱪᱮᱫ ᱯᱷᱩᱞ ᱵᱷᱤᱰᱤᱭᱳ 8 ᱥᱤᱰᱩᱞ ᱵᱤᱥᱚᱭ ᱛᱮ, 8 ᱥᱤᱰᱩᱞ ᱪᱤᱱᱟ ᱤᱱᱟᱹ ᱪᱮᱫ ᱞᱮᱠᱟ ᱯᱟᱹᱭᱴᱤ ᱟᱫᱚ ᱢᱤᱫᱴᱟᱝ ᱞᱟᱝᱜᱩᱭᱮᱡᱽ ᱨᱮ ᱤᱱᱠᱞᱩᱰ ᱞᱟᱹᱜᱤᱫ ᱛᱮᱫᱚ ᱪᱤᱱᱟ ᱪᱤᱠᱟᱹ ᱛᱮ ᱦᱚᱵᱟᱣᱟ, ᱤᱱᱟᱹ ᱥᱤᱠᱮ ᱛᱮ ᱦᱚ ᱜᱮᱭᱟᱱ ᱵᱟᱜᱟᱱ ᱨᱮ ᱧᱮᱞ ᱫᱟᱭᱮ᱾ ᱛᱚ ᱚᱱᱟ ᱵᱨᱤᱯᱷᱞᱤ ᱡᱟᱭᱜᱟ ᱨᱮ ᱫᱚ ᱤᱱᱟᱹ ᱡᱮ ᱥᱟᱵᱤ ᱠᱚ ᱫᱚ ᱯᱨᱚᱛᱷᱚᱢ ᱫᱚ ᱟᱵᱚ ᱫᱟᱵᱤ ᱵᱩᱨᱤ ᱠᱮ ᱛᱟᱦᱮᱱᱟ, ᱚᱱᱟ ᱡᱮ ᱯᱷᱟᱨᱥᱴ ᱯᱮᱡᱽ ᱨᱮ ᱢᱮᱱᱟᱜ ᱠᱟᱱᱟ ᱫᱟᱵᱤ ᱵᱩᱨᱤ ᱠᱮ ᱛᱟᱦᱮᱱᱟ᱾ ᱥᱮ ᱱᱚᱭ ᱨᱮᱭᱟᱜ ᱚᱸᱰᱚ ᱥᱤᱢᱮ ᱨᱮ ᱟᱵᱚ ᱦᱳᱢ ᱢᱤᱱᱤᱥᱴᱟᱨ ᱚᱢᱤᱛ ᱥᱟᱦ ᱟᱞᱚ ᱯᱷᱨᱚᱱᱴ ᱞᱟᱭᱤᱱ ᱞᱤᱰᱟᱨ ᱠᱚᱠᱚ ᱱᱟᱯᱟᱢ ᱞᱮᱱᱟ᱾ ᱟᱫᱚ ᱠᱚ ᱠᱟᱡᱤ ᱛᱮᱧᱟ ᱡᱮ ᱟᱵᱚᱣᱟᱜ ᱠᱟᱡᱤ ᱫᱚ ᱜᱚᱵᱷᱚᱨᱱᱢᱮᱱᱴ ᱫᱚ ᱵᱮᱴᱟ ᱠᱟᱱᱟ᱾ ᱱᱟ ᱫᱚ ᱟᱵᱚ ᱤᱱᱟ ᱯᱨᱚᱥᱤᱡᱟᱨᱥ ᱜᱮ᱾ ᱟᱫᱚ ᱱᱮ ᱯᱨᱚᱥᱤᱡᱟᱨᱥ ᱵᱟᱲᱤ ᱛᱮ ᱵᱨᱩᱥ ᱨᱮᱭᱟᱜ ᱪᱮᱫ ᱪᱮᱫ ᱥᱴᱮᱴ ᱠᱚᱣᱟᱜ ᱥᱟᱯᱳᱨᱴ ᱛᱟᱭᱱᱮ, ᱪᱮᱫ MP ᱠᱚᱣᱟᱜ ᱥᱟᱯᱳᱨᱴ ᱛᱟᱭᱱᱮ᱾ ᱤᱱᱟ ᱞᱟᱹᱜᱤᱫ ᱛᱮ ᱟᱵᱚ ᱱᱮ ᱦᱩᱜᱽᱞᱤ ᱥᱴᱮᱴ ᱨᱮ ᱥᱮᱠᱮᱱᱰ ᱫᱷᱟᱣ ᱦᱚᱵᱟᱭᱱᱟ ᱠᱚ ᱯᱨᱚᱴᱮᱥᱴ ᱠᱟᱱᱟ᱾ ᱟᱵᱚ ᱫᱚ ᱤᱱᱟ ᱢᱮᱱ ᱠᱟᱡᱤ ᱠᱟᱱᱟ ᱡᱮ ᱵᱮᱴᱟ ᱱᱟ ᱦᱩᱜᱽᱞᱤ ᱥᱴᱮᱴ 2.0 ᱢᱮᱱᱛᱮ᱾ ᱮᱱᱫᱚ ᱡᱚᱫᱤ ᱥᱴᱮᱴ ᱵᱟᱭ ᱛᱮ ᱥᱮᱱᱴᱨᱟᱞ ᱛᱮ ᱢᱮᱱᱚ ᱠᱩᱥᱤ ᱠᱟᱱᱟ ᱤᱱᱮ ᱪᱮ ᱟᱵᱚ MP ᱠᱚ ᱜᱮ ᱤᱱᱟ ᱫᱚ ᱟᱣᱟᱡ ᱫᱚ ᱠᱚ ᱩᱴᱷᱟᱹᱣ ᱪᱮ ᱨᱟᱠᱟᱵ ᱜᱮᱭᱟ ᱠᱚ᱾ ᱮᱭᱤᱴ ᱥᱤᱰᱩᱞ ᱨᱮ ᱨᱟᱠᱟᱵᱚᱜ ᱠᱚ ᱢᱮᱱᱛᱮ ᱢᱮᱢᱳᱨᱮᱱᱰᱟᱢ ᱤᱭᱟᱹ ᱠᱚ, ᱟᱢᱮᱱᱰᱢᱮᱱᱴ ᱟᱹᱜᱩ ᱦᱩᱭᱟ ᱟᱵᱚ ᱠᱚᱱᱥᱴᱤᱴᱤᱭᱩᱥᱚᱱ ᱨᱮ᱾ ᱮᱱᱫᱚ ᱛᱩᱨᱟᱝ ᱞᱟᱲᱟᱭ ᱫᱚ ᱟᱫᱚ ᱪᱤᱢᱤᱱ ᱫᱚ ᱞᱟᱲᱟᱭ ᱫᱤ ᱤᱱᱟ ᱢᱮ ᱟᱵᱚ ᱠᱟᱡᱤ ᱟᱱᱥᱟᱨᱴᱮᱱ ᱢᱮᱱᱟᱜ ᱜᱮᱭᱟ᱾ ᱮᱱᱫᱚ ᱡᱚᱫᱤ ᱟᱵᱚ ᱥᱟᱢᱤᱞ ᱦᱚᱸ ᱢᱮᱰᱚᱢ ᱵᱚᱱ ᱠᱮ ᱛᱮᱜᱮ ᱵᱟᱲᱤ ᱛᱮᱜᱮ ᱟᱵᱚ ᱥᱴᱨᱤᱠᱴᱞᱤ ᱟᱵᱚ ᱯᱚᱭᱮᱱᱴᱥ ᱵᱚᱱ ᱠᱮ ᱛᱮᱜᱮ ᱮᱱᱫᱚ ᱫᱚ ᱟᱸᱡᱟ ᱛᱮᱜᱮ ᱯᱩᱨᱟᱹ᱾ ᱟᱪᱪᱷᱟ, ᱭᱩᱛᱷ ᱢᱟᱥ ᱯᱟ ᱱᱮᱱ ᱟᱱᱫᱳᱞᱚᱱ ᱨᱮ ᱢᱮᱱ ᱠᱟᱱ᱾ ᱦᱳᱭ, ᱤᱱᱟᱹ ᱢᱮᱱᱟ ᱟᱱᱯᱷᱚᱨᱪᱩᱱᱮᱴ ᱠᱚ ᱠᱟᱡᱤ ᱛᱮᱜᱮ ᱤᱱᱟᱹ ᱱᱮᱞ ᱠᱚᱨᱮ ᱫᱚ ᱠᱚ ᱦᱤᱡᱩᱜ ᱠᱟᱱᱟ, ᱭᱩᱛᱷ ᱠᱚ ᱠᱚ ᱦᱤᱡᱩᱜ ᱠᱟᱱᱟ, ᱢᱮᱱᱫᱚ ᱢᱤᱱᱤᱢᱟᱢ ᱨᱮ᱾ ᱯᱩᱨᱟᱹ ᱫᱚ ᱠᱚ ᱦᱤᱡᱩᱜ ᱠᱟᱱᱟ, ᱟᱵᱚ ᱮᱱᱠᱟ ᱵᱩᱲᱦᱤ ᱵᱩᱲᱦᱤ ᱞᱚᱜ ᱠᱚ ᱪᱮ ᱮᱡᱮᱰ ᱦᱚᱲ ᱠᱚ᱾ ᱮᱱᱫᱚ ᱭᱩᱛᱷ ᱠᱚ ᱡᱚᱫᱤᱭᱳ ᱠᱟᱵᱩ ᱦᱤᱡᱩᱜ ᱛᱮ ᱤᱱᱟ ᱢᱤᱫ ᱢᱟᱨᱟᱝ ᱠᱟᱡᱤ ᱠᱟᱱ ᱛᱟᱦᱮᱱᱟ ᱡᱮ ᱚᱱᱟ ᱫᱚ ᱰᱤᱡᱤᱴᱟᱞᱤ ᱠᱚ ᱯᱨᱚᱴᱮᱥᱴ ᱜᱮ᱾ ᱟᱱᱯᱷᱚᱨᱪᱩᱱᱮᱴ ᱫᱚ ᱱᱤᱱᱟ ᱡᱮ ᱟᱠᱚ ᱠᱟᱠᱚ ᱦᱤᱡᱩᱜ ᱛᱮ ᱤᱱᱟ ᱢᱮᱱᱟ ᱠᱚ ᱵᱟᱭᱴᱤ ᱛᱮ ᱦᱩᱭᱩᱜ ᱠᱟᱱᱟ ᱡᱮ ᱠᱚᱞᱮᱡᱽ ᱨᱮ ᱯᱟᱲᱦᱟᱣ ᱪᱮ ᱡᱚᱵ᱾ ᱢᱮᱱᱫᱚ ᱟᱠᱚ ᱰᱤᱡᱤᱴᱟᱞᱤ ᱠᱚ ᱯᱨᱚᱴᱮᱥᱴ ᱤᱭᱟᱹ ᱚᱱᱟ ᱠᱚ ᱪᱮ ᱟᱵᱚ ᱮᱠᱥ ᱦᱮᱱᱰᱮᱞ ᱠᱚᱨᱮ ᱠᱚ ᱠᱟᱡᱤ ᱯᱷᱮᱥᱵᱩᱠ ᱠᱚᱨᱮ ᱦᱮᱥᱴᱮᱜ ᱠᱚ ᱡᱚᱫᱤ ᱵᱟᱨ ᱵᱟᱨ ᱤᱱᱟ ᱢᱮᱱᱟ ᱴᱨᱮᱱᱰᱤᱝ ᱞᱮᱠᱟ ᱪᱟᱹᱞᱩ ᱦᱩᱭ ᱪᱮ, ᱮᱱᱫᱚ ᱦᱟᱭᱞᱟᱭᱤᱴ ᱦᱩᱭ ᱪᱮ, ᱤᱱᱟ ᱢᱮᱱᱟ ᱪᱤᱱᱦᱟ ᱠᱟᱱᱟ ᱢᱮᱱᱛᱮ ᱜᱚᱵᱷᱚᱨᱱᱢᱮᱱᱴ ᱟᱜ ᱱᱚᱡᱚᱨ ᱠᱚ ᱦᱤᱡᱩᱜ᱾ ᱟᱫᱚ ᱠᱚ ᱠᱟᱠᱚ ᱦᱤᱡᱩᱜ ᱛᱮ ᱠᱚ ᱞᱟᱹᱜᱤᱫ ᱛᱮ ᱠᱟᱡᱤ ᱡᱚᱫᱤ ᱠᱟᱠᱚ ᱦᱤᱡᱩᱜ ᱛᱮ ᱟᱵᱚ ᱯᱨᱚᱪᱟᱨ ᱯᱨᱚᱥᱟᱨ ᱫᱚᱵᱚ ᱠᱚᱨᱟᱣ ᱤᱫᱤᱭᱟ ᱟᱵᱚ ᱨᱩᱴ ᱞᱮᱵᱮᱞ ᱨᱮᱜᱮ᱾ ᱡᱚᱫᱤ ᱟᱯᱮ ᱠᱟᱠᱚ ᱦᱤᱡᱩᱜ ᱛᱮ ᱟᱠᱚ ᱯᱮᱨᱮᱱᱴᱥ ᱠᱚ ᱪᱮ ᱟᱥᱯᱟᱥ ᱨᱮᱱ ᱦᱚᱲ ᱠᱚ ᱠᱩᱞ ᱠᱚ ᱠᱟᱱ᱾ ᱟᱪᱪᱷᱟ, ᱛᱤᱥᱤᱝ ᱢᱟ ᱟᱹᱵᱤᱱ ᱵᱤᱱ ᱦᱳᱥᱴ ᱮᱫ ᱠᱟᱱᱟ, ᱦᱮᱸ ᱥᱮ? ᱟᱫᱚ ᱪᱮᱫ ᱞᱮᱠᱟ ᱦᱚᱵᱟᱭᱱᱟ? ᱦᱚᱸ, ᱟᱹᱞᱤᱧ ᱡᱩᱫᱤ ᱞᱤᱧ ᱦᱳᱥᱴ ᱮᱫ ᱠᱟᱱᱟ, ᱵᱩᱜᱤ ᱜᱮᱵᱚ ᱠᱟᱡᱤ ᱜᱮ᱾ ᱦᱚᱸ, ᱤᱱᱠᱟ ᱜᱮ ᱦᱚᱵᱟ ᱠᱟᱱᱟ, ᱯᱷᱟᱥᱴ ᱦᱟᱯ ᱦᱚᱵᱟ ᱠᱟᱱᱟ, ᱠᱚᱨᱮ ᱠᱷᱟᱹᱞᱤ ᱠᱷᱟᱹᱞᱤ ᱧᱮᱞᱚᱜ ᱠᱟᱱᱟ, ᱱᱤᱛᱚᱜ ᱫᱚ ᱡᱚᱢ ᱛᱮᱠᱚ ᱥᱮᱱ ᱠᱟᱱᱟ, ᱦᱚᱸ, ᱠᱚᱪ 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 ᱛᱮᱫᱚ᱾ ᱟᱨ ᱢᱤᱥᱮ ᱯᱷᱟᱥᱴ ᱨᱮ ᱪᱮᱫ ᱞᱮᱠᱟ ᱪᱟᱹᱞᱩ ᱞᱮᱱᱟ, ᱤᱱᱠᱟ ᱜᱮ ᱡᱳᱨᱫᱟᱨ ᱜᱮ ᱪᱟᱹᱞᱩ ᱦᱩᱭᱩᱜᱼᱟ᱾ ᱩᱱᱠᱩᱣᱟᱜ ᱡᱟᱜᱟᱨ ᱛᱚᱨᱟᱝ ᱠᱚ ᱟᱹᱭᱩᱨ ᱠᱮᱫ ᱜᱮᱭᱟ, ᱥᱴᱮᱡ ᱨᱮᱠᱚ ᱡᱟᱜᱟᱨ ᱤᱫᱤ ᱠᱟᱱᱟ᱾ ᱥᱟᱢᱤᱞ ᱞᱮᱠᱟᱱ ᱯᱚᱭᱮᱱᱴᱥ ᱠᱚᱠᱚ ᱡᱟᱜᱟᱨ ᱠᱟᱱᱟ, ᱣᱤᱠᱱᱮᱥ ᱠᱚ ᱠᱚ ᱡᱟᱜᱟᱨ ᱠᱟᱱᱟ, ᱛᱟᱨᱟ ᱠᱚ ᱟᱵᱚ ᱥᱴᱨᱮᱱᱛᱷ ᱠᱚ ᱤᱱᱟᱹ ᱠᱚ ᱡᱟᱜᱟᱨ ᱠᱟᱱᱟ, ᱟᱭᱟᱨ ᱯᱚᱨᱮ ᱟᱨᱚ ᱪᱤᱱᱟ ᱠᱚ ᱵᱟᱫᱟᱭ ᱦᱩᱭᱩᱜᱼᱟ, ᱤᱱᱟᱹ ᱠᱚ ᱠᱚ ᱡᱟᱜᱟᱨ ᱠᱟᱱᱟ᱾ ᱴᱷᱤᱠ ᱜᱮᱭᱟ, ᱮᱥᱩ ᱮᱥᱩ ᱵᱤᱛᱤᱭᱮᱢ, ᱛᱤᱱᱟᱹᱜ ᱢᱮᱥᱮᱡᱽ, ᱞᱟᱥᱴ ᱢᱮᱥᱮᱡᱽ ᱛᱤᱱᱟᱹᱜ ᱵᱤᱱ ᱮᱢᱟ? ᱢᱮᱥᱮᱡᱽ ᱡᱮᱦᱮᱛᱩ ᱟᱹᱵᱤᱱ ᱱᱚᱰᱮ ᱠᱳᱱᱳ ᱵᱤᱱ ᱟᱹᱠᱤᱞ ᱞᱮ ᱡᱟ ᱦᱚᱸ ᱟᱵᱚ ᱭᱩᱛᱷ ᱠᱚ ᱯᱟᱨᱴᱤᱥᱤᱯᱮᱴ ᱠᱟᱛᱮ ᱚᱠᱟ ᱮᱱᱠᱟᱱ ᱟᱱᱯᱷᱚᱨᱪᱩᱱᱮᱴ ᱟᱞᱚ ᱠᱟᱱ ᱱᱮᱞᱚᱜ ᱠᱟᱡᱤ, ᱟᱹᱞᱤᱧ ᱮᱥ ᱠᱚᱨᱮ ᱤᱠᱤᱨ ᱢᱚᱱ ᱛᱮ ᱟᱨᱫᱟᱥ ᱛᱟᱭᱚᱜ ᱠᱟᱱᱟ, ᱟᱵᱚ ᱦᱚ ᱡᱩᱣᱟᱹᱱ ᱥᱮᱯᱮᱲᱟ ᱯᱩᱱᱩᱢ ᱠᱚ ᱛᱟᱨᱮ, ᱟᱵᱚᱣᱟᱜ ᱵᱷᱟᱥᱟ ᱫᱚ ᱟᱵᱚᱣᱟᱜ ᱯᱚᱨᱤᱪᱚᱭ ᱠᱟᱱᱟ, ᱟᱵᱚᱣᱟᱜ ᱜᱚᱣᱨᱚᱵ ᱠᱟᱱᱟ᱾ ᱟᱵᱚ ᱡᱩᱫᱤ ᱡᱩᱫᱤ ᱱᱟ ᱟᱵᱩ ᱩᱱᱩᱨᱩᱢ ᱨᱤᱠᱟᱹ ᱞᱟᱹᱜᱤᱫ ᱡᱟᱦᱟᱱᱟᱜ ᱟᱵᱩ ᱯᱨᱚᱭᱟᱥ ᱜᱮᱭᱟ, ᱟᱭᱟᱨ ᱯᱟ ᱫᱚ ᱟᱵᱩ ᱩᱱᱩᱨᱩᱢ ᱪᱤᱱᱟ ᱢᱮᱱᱛᱮ ᱟᱵᱩ ᱫᱚ ᱱᱟᱝ ᱵᱩ ᱩᱫᱩᱜ ᱮᱱᱟ᱾ ᱮᱥᱩ ᱯᱨᱟᱩᱰᱞᱤ ᱟᱵᱩ ᱵᱩ ᱠᱟᱡᱤ ᱛᱟᱭᱤᱱ ᱜᱮ ᱡᱮ ᱟᱹᱞᱤᱧ ᱫᱚ ᱢᱤᱫ ᱦᱚ ᱛᱟᱱᱟᱞᱤᱧ, ᱢᱤᱫ ᱟᱹᱫᱤᱵᱟᱹᱥᱤ ᱛᱟᱱᱟᱞᱤᱧ, ᱟᱹᱞᱤᱧᱟᱜ ᱵᱷᱟᱥᱟ ᱢᱮᱱᱟᱜᱼᱟ, ᱟᱹᱞᱤᱧᱟᱜ ᱞᱤᱯᱤ ᱢᱮᱱᱟᱜᱼᱟ, ᱟᱹᱞᱤᱧᱟᱜ ᱯᱚᱨᱤᱪᱚᱭ ᱢᱮᱱᱟᱜᱼᱟ, ᱟᱹᱞᱤᱧᱟᱜ ᱥᱚᱛᱚᱱᱛᱨᱚ ᱢᱤᱫ ᱥᱚᱝᱥᱠᱨᱩᱛᱤ ᱢᱮᱱᱟᱜᱼᱟ ᱢᱮᱱᱛᱮ ᱟᱵᱩ ᱠᱟᱡᱤ ᱛᱟᱭᱤᱱ ᱜᱮᱵᱩ᱾ ᱮᱱᱢᱮᱱ ᱦᱤᱥᱟᱹᱵ ᱛᱮ ᱱᱤᱡᱚᱨ ᱞᱮᱵᱮᱞ ᱛᱮᱜᱮ ᱟᱵᱩ ᱥᱳᱥᱟᱞ ᱢᱤᱰᱤᱭᱟ ᱠᱚᱨᱮ ᱵᱩ ᱯᱳᱥᱴ ᱭᱟ, ᱚᱞᱤᱭᱟ ᱵᱩ, ᱡᱟᱜᱟᱨᱤᱭᱟ ᱵᱩ᱾ ᱟᱫᱚ ᱚᱠᱚᱭ ᱠᱚ ᱟᱨᱴᱤᱥᱴ ᱠᱚ ᱢᱮᱱᱟᱜ ᱠᱚᱣᱟ, ᱩᱱᱠᱩ ᱞᱟᱹᱜᱤᱫ ᱢᱤᱫ ᱥᱯᱮᱥᱟᱞ ᱢᱮᱥᱮᱡᱽ ᱛᱟᱭᱚᱜᱼᱟ ᱡᱮ ᱯᱩᱨᱟᱹ ᱫᱚ ᱯᱩᱨᱟᱹ ᱦᱚ ᱫᱩᱨᱮᱱ ᱠᱚ ᱯᱟᱲᱤᱭᱮᱱ ᱛᱟᱵᱚ ᱥᱚᱝᱥᱠᱨᱩᱛᱤ ᱦᱤᱥᱟᱹᱵ ᱛᱮ ᱤᱱᱟ ᱠᱚ ᱵᱟᱭ ᱜᱮ᱾ ᱡᱮᱦᱮᱛᱩ ᱟᱵᱚ ᱢᱤᱫ ᱤᱭᱩᱱᱤᱠᱱᱮᱥ ᱛᱟᱭᱚᱜᱼᱟ, ᱥᱯᱮᱥᱟᱞ ᱟᱭᱰᱮᱱᱴᱤᱴᱤ ᱟᱵᱚ ᱵᱟᱭ᱾ ᱥᱟᱵᱤᱱ ᱠᱚᱜᱮ ᱡᱚᱦᱟᱨ᱾